ᱛᱮᱦᱮᱧ ᱟᱵᱚ ᱦᱟᱥᱟ ᱵᱷᱟᱥᱟ ᱡᱤᱛᱠᱟᱹᱨ ᱢᱟᱦᱟ ᱱᱚᱣᱟ ᱫᱩᱢᱠᱟᱹ ᱨᱮᱭᱟᱜ ᱜᱟᱱᱫᱷᱤ ᱢᱚᱭᱫᱟᱱ ᱨᱮᱵᱚ ᱢᱟᱱᱟᱣᱮᱫᱼᱟ᱾ ᱟᱨ ᱱᱚᱣᱟ ᱨᱟᱵᱟᱝ ᱫᱤᱱ ᱦᱚᱸ ᱟᱯᱮ ᱟᱹᱰᱤ ᱡᱷᱟᱹᱞ ᱡᱷᱟᱹᱞ ᱠᱷᱚᱱ ᱱᱚᱰᱮ ᱯᱮ ᱦᱮᱡ ᱥᱮᱴᱮᱨ ᱫᱟᱲᱮ ᱟᱠᱟᱣᱫᱼᱟ᱾ ᱱᱚᱣᱟ ᱞᱟᱹᱜᱤᱫ ᱛᱮ ᱤᱧ ᱥᱮᱫ ᱠᱷᱚᱱ ᱟᱯᱮ ᱠᱚ ᱟᱹᱰᱤ ᱜᱩᱱ ᱢᱟᱱᱟᱣ ᱥᱟᱨᱦᱟᱣ᱾ ᱱᱤᱛ ᱫᱚ ᱤᱧ ᱵᱷᱟᱥᱚᱱ ᱫᱚ ᱵᱟᱹᱧ ᱮᱢᱟ, ᱟᱵᱚ ᱪᱮᱫ ᱞᱮᱠᱟᱛᱮᱵᱚ ᱵᱟᱧᱪᱟᱜᱼᱟ, ᱚᱱᱟ ᱨᱮᱭᱟᱜ ᱢᱚᱱᱛᱨᱚ ᱡᱚᱱᱛᱨᱚ ᱛᱷᱚᱲᱟᱧ ᱵᱩᱡᱷᱟᱹᱣ ᱯᱮᱭᱟ᱾ ᱟᱨ ᱵᱟᱝᱠᱷᱟᱱ ᱵᱷᱟᱥᱚᱱ ᱮᱢ ᱮᱢ ᱛᱮᱦᱚᱸ ᱠᱚ ᱜᱚᱡ ᱵᱚᱱ ᱜᱮᱭᱟ᱾ ᱟᱫᱚ ᱱᱤᱛ ᱟᱯᱮ ᱠᱚᱧ ᱟᱨᱫᱟᱥ ᱯᱮᱭᱟ, ᱡᱮᱛᱮ ᱦᱚᱲ ᱛᱷᱚᱲᱟ ᱢᱮᱫ ᱡᱚᱴᱮᱫᱚᱜ ᱯᱮᱥᱮ ᱟᱯᱮᱭᱟᱜ ᱛᱤ ᱛᱮ᱾ ᱱᱚᱜᱼᱚ ᱱᱚᱝᱠᱟ ᱪᱮᱫᱟᱜ ᱤᱧ ᱡᱚᱴᱮᱫ ᱦᱚᱪᱚᱭᱮᱫ ᱯᱮᱭᱟ? ᱡᱩᱫᱤ ᱢᱮᱫ ᱦᱩᱱᱟᱹᱝ ᱠᱟᱬᱟ ᱜᱮᱭᱟ, ᱵᱟᱯᱮ ᱧᱮᱧᱮᱞᱟ, ᱤᱱᱟᱹ ᱠᱷᱟᱱ ᱩᱭᱦᱟᱹᱨ ᱯᱮ, ᱛᱤᱱᱟᱹᱜ ᱫᱩᱠ ᱵᱩᱡᱷᱟᱹᱜᱼᱟ᱾ ᱱᱤᱛ ᱢᱟ ᱢᱮᱫ ᱢᱮᱱᱟᱜᱼᱟ᱾ ᱚᱱᱠᱟ ᱜᱮ ᱡᱩᱫᱤ ᱠᱟᱴᱟ ᱦᱩᱱᱟᱹᱝ ᱨᱟᱹᱯᱩᱫ ᱜᱮᱭᱟ, ᱪᱮ ᱛᱤ ᱦᱚᱸ ᱨᱟᱹᱯᱩᱫ ᱜᱮᱭᱟ, ᱛᱤᱱᱟᱹᱜ ᱫᱩᱠ ᱵᱩᱡᱷᱟᱹᱜᱼᱟ᱾ ᱪᱮ ᱢᱮᱫ ᱦᱚᱸ ᱵᱟᱹᱱᱩᱜ, ᱛᱤ ᱦᱚᱸ ᱵᱟᱹᱱᱩᱜ, ᱡᱟᱸᱜᱟ ᱦᱚᱸ ᱵᱟᱹᱱᱩᱜ᱾ ᱟᱯᱮᱭᱟᱜ ᱯᱚᱨᱤᱵᱟᱨ ᱨᱮ ᱡᱟᱦᱟᱸᱭᱟᱜ ᱚᱱᱠᱟ ᱛᱟᱦᱮᱱ ᱠᱷᱟᱱ, ᱚᱱᱟ ᱨᱮᱭᱟᱜ ᱦᱚᱸ ᱫᱩᱠ᱾ ᱟᱛᱳ ᱨᱮ ᱥᱟᱸᱜᱮ ᱦᱚᱲᱟᱜ ᱢᱮᱫ ᱵᱟᱹᱱᱩᱜᱼᱟ, ᱴᱷᱤᱠᱟᱹᱭ ᱯᱮ ᱪᱮᱫ ᱦᱩᱭᱩᱜᱼᱟ᱾ ᱛᱚ ᱢᱤᱫᱴᱟᱝ ᱦᱚᱲᱢᱚ ᱨᱮ ᱛᱤ, ᱡᱟᱸᱜᱟ, ᱢᱮᱫ, ᱞᱩᱛᱩᱨ, ᱢᱚᱪᱟ ᱡᱮᱛᱮᱭᱟᱜ ᱴᱷᱤᱠ ᱞᱟᱹᱠᱛᱤᱜᱼᱟ, ᱛᱚᱵᱮ ᱮᱱᱟᱝ ᱟᱢ ᱫᱚ ᱥᱩᱠ ᱨᱮᱢ ᱛᱟᱦᱮᱸ ᱫᱟᱲᱮᱭᱟᱜᱼᱟ᱾ ᱟᱨ ᱢᱮᱫ ᱠᱚ, ᱛᱤ ᱠᱚ, ᱡᱟᱸᱜᱟ ᱠᱚ ᱨᱟᱹᱯᱩᱫ ᱜᱮ ᱠᱷᱟᱱ, ᱡᱤᱵᱚᱱ ᱵᱷᱳᱨ ᱫᱩᱠ ᱨᱮᱜᱮᱢ ᱛᱟᱦᱮᱱᱟ᱾ ᱛᱚ ᱦᱚᱲᱢᱚ ᱞᱟᱹᱜᱤᱫ ᱡᱮᱢᱚᱱ ᱛᱤ, ᱡᱟᱸᱜᱟ, ᱢᱮᱫ, ᱞᱩᱛᱩᱨ ᱞᱟᱹᱠᱛᱤᱜᱼᱟ, ᱟᱵᱚᱣᱟᱜ ᱥᱚᱢᱟᱡᱽ ᱞᱟᱹᱜᱤᱫ ᱦᱚᱸ ᱢᱮᱫ ᱞᱟᱹᱠᱛᱤᱜᱼᱟ, ᱡᱟᱸᱜᱟ ᱦᱚᱸ, ᱛᱤ ᱦᱚᱸ᱾ ᱟᱨ ᱚᱱᱟ ᱫᱚ ᱪᱮᱫ ᱠᱟᱱᱟ? ᱦᱟᱥᱟ, ᱵᱷᱟᱥᱟ, ᱡᱟᱹᱛᱤ, ᱫᱷᱚᱨᱚᱢ, ᱨᱳᱡᱽᱜᱟᱨ, ᱤᱡᱽᱡᱚᱛ, ᱟᱵᱟᱫᱤ᱾ ᱟᱨ ᱵᱷᱟᱨᱚᱛ ᱨᱮᱭᱟᱜ ᱥᱚᱝᱵᱤᱫᱷᱟᱱ ᱨᱮ ᱡᱟᱦᱟᱸ ᱟᱵᱚ ᱡᱩᱲᱩ ᱠᱚ ᱮᱢ ᱟᱠᱟᱣᱟᱫ ᱵᱚᱣᱟ᱾ ᱟᱫᱚ ᱛᱮᱦᱮᱧᱟᱜ ᱛᱟᱹᱨᱤᱠᱷ ᱨᱮᱫᱚ ᱡᱷᱟᱲᱠᱷᱚᱸᱰ ᱮᱠᱞᱟ ᱫᱚ ᱵᱟᱝᱟ, ᱜᱚᱴᱟ ᱵᱷᱟᱨᱚᱛ ᱡᱟᱦᱟᱸ ᱨᱮᱜᱮ ᱟᱹᱫᱤᱵᱟᱹᱥᱤ ᱢᱮᱱᱟᱜ ᱵᱚᱣᱟ, ᱦᱟᱥᱟ ᱠᱚ ᱨᱮᱡ ᱵᱚᱱ ᱠᱟᱱᱟ᱾ ᱵᱷᱟᱥᱟ, ᱡᱟᱹᱛᱤ, ᱫᱷᱚᱨᱚᱢ, ᱨᱳᱡᱽᱜᱟᱨ, ᱤᱡᱽᱡᱚᱛ, ᱟᱵᱟᱫᱤ, ᱵᱷᱟᱨᱚᱛ ᱨᱮᱭᱟᱜ ᱥᱚᱝᱵᱤᱫᱷᱟᱱ ᱨᱮ ᱟᱵᱚ ᱟᱹᱫᱤᱵᱟᱹᱥᱤ ᱞᱟᱹᱜᱤᱫ ᱟᱹᱰᱤ ᱜᱟᱱ ᱡᱩᱲᱩ ᱚᱞ ᱟᱠᱟᱱᱟ, ᱪᱮᱫ ᱦᱚᱸ ᱵᱟᱠᱚ ᱮᱢ ᱟᱠᱟᱣᱟᱫ ᱵᱚᱣᱟ᱾ ᱪᱟᱯᱚ ᱡᱩᱲᱩ ᱠᱚ ᱮᱢ ᱟᱠᱟᱣᱟᱫ ᱵᱚᱣᱟ᱾ ᱛᱚ ᱦᱚᱲᱢᱚ ᱨᱮ ᱢᱮᱫ ᱵᱟᱭ ᱛᱟᱦᱮᱱ ᱠᱷᱟᱱ ᱪᱮᱫ ᱦᱩᱭᱩᱜᱼᱟ? ᱛᱚ ᱥᱚᱢᱟᱡᱟᱜ ᱦᱚᱸ ᱡᱩᱫᱤ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱨᱮᱡᱚᱜᱼᱟ, ᱤᱱᱟᱹᱠᱷᱟᱱ ᱪᱮᱫ ᱦᱩᱭᱩᱜᱼᱟ? ᱟᱫᱚ ᱱᱚᱜ ᱱᱚᱣᱟ ᱞᱟᱹᱜᱤᱫ ᱟᱵᱚ ᱵᱚ ᱠᱟᱹᱢᱤ ᱠᱟᱱᱟ, ᱤᱧᱟᱹᱜ ᱟᱹᱭᱩᱨ ᱛᱮ, ᱟᱯᱮᱭᱟᱜ ᱜᱚᱲᱚ ᱛᱮ᱾ ᱱᱚᱣᱟ ᱦᱩᱭᱱᱟ ᱯᱨᱚᱛᱷᱚᱢ ᱠᱟᱛᱷᱟ᱾ ᱫᱚᱥᱟᱨ ᱠᱟᱛᱷᱟ, ᱡᱟᱦᱟᱸ ᱪᱮᱛᱟᱱ ᱨᱮ ᱟᱯᱮ ᱵᱩᱡᱷᱟᱹᱣ ᱥᱟᱱᱟᱧ ᱠᱟᱱᱟ, ᱡᱮ ᱱᱚᱣᱟ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ, ᱱᱚᱣᱟ ᱫᱚ ᱟᱹᱛᱩ ᱨᱤᱱ ᱦᱚᱲ ᱫᱚ ᱵᱟᱠᱚ ᱞᱟᱹᱠᱛᱤᱭᱟᱜ ᱠᱟᱱᱟ᱾ ᱱᱚᱣᱟ ᱞᱟᱹᱜᱤᱫ ᱟᱹᱛᱩ ᱨᱮ ᱟᱵᱚᱨᱮᱱ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱚᱣᱟ, ᱥᱟᱱᱛᱟᱲ, ᱞᱟᱲᱠᱟ, ᱢᱩᱸᱰᱟᱹ, ᱩᱨᱟᱣ, ᱦᱳ, ᱵᱷᱩᱢᱤᱡ, ᱪᱤᱞᱤ ᱪᱤᱞᱤ ᱠᱚ, ᱱᱚᱣᱟ ᱫᱚ ᱟᱹᱛᱩ ᱨᱤᱱ ᱦᱚᱲ ᱫᱚ ᱵᱟᱠᱚ ᱞᱟᱹᱠᱛᱤᱭᱟᱜ ᱠᱟᱱᱟ᱾ ᱱᱚᱣᱟ ᱨᱮᱭᱟᱜ ᱛᱮᱛᱟᱝ ᱵᱟᱹᱱᱩᱜᱼᱟ᱾ ᱩᱱᱠᱩᱣᱟᱜ ᱛᱮᱛᱟᱝ ᱫᱚ ᱦᱟᱺᱰᱤ ᱨᱮᱭᱟᱜ, ᱮᱱᱮᱡ ᱥᱮᱨᱮᱧ, ᱨᱟᱹᱥᱠᱟᱹ ᱨᱚᱢᱚᱡᱽ, ᱵᱚᱞ ᱮᱱᱮᱡ, ᱯᱟᱛᱟ ᱰᱨᱟᱢᱟ, ᱱᱚᱣᱟ ᱨᱮᱭᱟᱜ ᱛᱮᱛᱟᱝ ᱢᱮᱱᱟᱜᱼᱟ᱾ ᱟᱨ ᱱᱚᱰᱮ ᱢᱳᱦᱚᱱ ᱦᱟᱸᱥᱫᱟ ᱱᱤᱭᱟᱹ ᱫᱷᱟᱣ ᱦᱚᱸ ᱛᱷᱚᱲᱟᱭ ᱪᱚᱢᱚᱛᱠᱟᱨᱤ ᱠᱟᱛᱷᱟᱭ ᱞᱟᱹᱭ ᱠᱮᱜᱼᱟ ᱡᱮ ᱵᱷᱟᱸᱰᱟᱱ ᱚᱲᱟᱜ ᱨᱮ ᱥᱮᱛᱟ ᱵᱟᱢ ᱱᱮᱣᱛᱟᱭ ᱨᱮᱦᱚᱸᱭ ᱥᱮᱴᱮᱨᱚᱜᱼᱟ, ᱵᱟᱰᱟᱭ ᱡᱚᱢ ᱧᱟᱢᱚᱜᱼᱟ᱾ ᱵᱷᱟᱸᱰᱟᱱ ᱥᱮᱛᱟ ᱞᱮᱠᱟ ᱟᱵᱚᱨᱤᱱ ᱦᱚᱲ ᱱᱚᱰᱮ ᱜᱮ ᱦᱩᱱᱟᱹᱝ ᱵᱚᱞ ᱮᱱᱮᱡ ᱦᱩᱭᱩᱜᱼᱟ, ᱢᱤᱫ ᱴᱟᱺᱰᱤ ᱠᱚ ᱯᱮᱨᱮᱡ ᱠᱚᱜ, ᱱᱚᱰᱮ ᱜᱮ ᱯᱟᱛᱟ, ᱱᱚᱰᱮ ᱜᱮ ᱰᱨᱟᱢᱟ, ᱱᱚᱰᱮ ᱜᱮ ᱮᱱᱮᱡ ᱥᱮᱨᱮᱧ, ᱪᱮᱠᱟ ᱠᱚᱣᱟᱢ ᱦᱚᱲ? ᱞᱮᱠᱤᱱ ᱦᱟᱥᱟ ᱵᱷᱟᱥᱟ ᱡᱤᱛᱠᱟᱹᱨ ᱢᱟᱦᱟ ᱨᱮ ᱵᱟᱠᱚ ᱥᱮᱴᱮᱨᱚᱜᱼᱟ᱾ ᱱᱚᱣᱟ ᱫᱩᱢᱠᱟᱹ ᱡᱤᱞᱟᱹ ᱨᱮᱜᱮ ᱟᱨ ᱱᱚᱣᱟ ᱫᱩᱢᱠᱟᱹ ᱵᱞᱚᱠ ᱪᱮ ᱱᱚᱣᱟ ᱥᱩᱨ ᱨᱮ ᱡᱟᱦᱟᱸ ᱛᱤᱱᱟᱹᱜ ᱵᱞᱚᱠ ᱢᱮᱱᱟᱜᱼᱟ, ᱢᱟᱥᱞᱤᱭᱟ ᱵᱞᱚᱠ ᱠᱚ ᱟᱨ ᱮᱢᱟᱱ ᱛᱤᱱ ᱵᱞᱚᱠ, ᱡᱟᱢᱟ ᱵᱞᱚᱠ, ᱟᱫᱚ ᱦᱟᱡᱟᱨ ᱦᱟᱡᱟᱨ ᱟᱹᱛᱩ ᱢᱮᱱᱟᱜᱼᱟ ᱥᱟᱱᱛᱟᱲ ᱠᱚᱣᱟᱜ᱾ ᱢᱤᱫᱴᱟᱝ ᱟᱹᱛᱩ ᱨᱮ 1000 ᱟᱹᱫᱤᱵᱟᱹᱥᱤ ᱢᱮᱱᱟᱜ ᱠᱚᱣᱟ ᱢᱟᱱ ᱞᱚ, ᱛᱚ ᱱᱚᱰᱮ 20 ᱟᱹᱛᱩ, 30 ᱟᱹᱛᱩ, 50 ᱟᱹᱛᱩ, 100 ᱟᱹᱛᱩ ᱨᱮᱱ ᱟᱹᱫᱤᱵᱟᱹᱥᱤ ᱥᱟᱱᱛᱟᱲ ᱠᱚ ᱦᱮᱡ ᱞᱮᱱᱠᱷᱟᱱ 1 ᱞᱟᱠᱷ ᱦᱚᱲ ᱠᱚ ᱦᱩᱭ ᱠᱚᱜᱼᱟ᱾ ᱛᱚ ᱱᱚᱜᱼᱚ ᱱᱚᱣᱟ ᱠᱟᱛᱷᱟ ᱟᱯᱮ ᱵᱩᱡᱷᱟᱹᱣ ᱯᱮ ᱡᱮ ᱟᱵᱚᱨᱮᱱ ᱦᱚᱲ ᱪᱮᱫᱟᱜ ᱦᱟᱥᱟ, ᱵᱷᱟᱥᱟ, ᱡᱟᱹᱛᱤ, ᱫᱷᱚᱨᱚᱢ, ᱨᱳᱡᱽᱜᱟᱨ ᱨᱮᱭᱟᱜ ᱛᱮᱛᱟᱝ ᱵᱟᱹᱱᱩᱜᱼᱟ? ᱪᱮᱫᱟᱜ ᱱᱚᱣᱟ ᱞᱟᱹᱜᱤᱫ ᱵᱟᱠᱚ ᱡᱟᱣᱨᱟᱜ ᱠᱟᱱᱟ? ᱟᱨ ᱪᱮᱫᱟᱜ ᱡᱟᱦᱟᱸ ᱨᱮ ᱡᱚᱢ ᱧᱩ, ᱮᱱᱮᱡ ᱥᱮᱨᱮᱧ, ᱨᱟᱹᱥᱠᱟᱹ ᱨᱚᱢᱚᱡᱽ ᱢᱮᱱᱟᱜᱼᱟ, ᱚᱸᱰᱮ ᱫᱚ ᱥᱮᱛᱟ ᱥᱩᱠᱨᱤ ᱞᱮᱠᱟ ᱵᱟᱝ ᱱᱮᱣᱛᱟ ᱛᱮᱦᱚᱸ ᱠᱚ ᱥᱮᱴᱮᱨᱚᱜ ᱠᱟᱱᱟ? ᱱᱚᱣᱟ ᱠᱟᱛᱷᱟ ᱟᱯᱮ ᱛᱮᱦᱮᱧ ᱵᱩᱡᱷᱟᱹᱣ ᱠᱟᱛᱮ ᱨᱩᱣᱟᱹᱲ ᱯᱮ, ᱤᱧ ᱵᱩᱡᱷᱟᱹᱣ ᱯᱮᱭᱟᱹᱧ᱾ ᱟᱨ ᱱᱚᱣᱟ ᱵᱟᱯᱮ ᱵᱩᱡᱷᱟᱹᱣ ᱠᱷᱟᱱ ᱪᱮᱫ ᱪᱤᱠᱟᱹᱜᱼᱟ? ᱤᱧᱤᱧ ᱨᱚᱲ ᱨᱮᱦᱚᱸ, ᱟᱯᱮ ᱯᱮ ᱜᱚᱲᱚᱜ ᱨᱮᱦᱚᱸ, ᱟᱹᱛᱩ ᱨᱤᱱ ᱦᱚᱲ ᱫᱚ ᱵᱟᱠᱚ ᱜᱚᱲᱚᱜᱼᱟ᱾ ᱱᱚᱜᱼᱚ ᱱᱚᱣᱟ ᱠᱟᱱᱟ ᱥᱚᱢᱚᱥᱥᱟ᱾ ᱟᱫᱚ ᱤᱧ ᱱᱚᱣᱟ ᱪᱮᱛᱟᱱ ᱨᱮ ᱨᱤᱥᱟᱨᱪ ᱮᱱᱰ ᱰᱮᱵᱷᱞᱚᱯᱢᱮᱱᱴ ᱞᱮᱠᱟ ᱡᱟᱦᱟᱱᱟᱜ ᱰᱟᱠᱛᱚᱨ ᱞᱮᱠᱟᱧ ᱠᱷᱚᱡᱽ ᱚᱰᱚᱠ ᱠᱮᱜᱼᱟ, ᱪᱮᱫᱟᱜ ᱟᱹᱛᱩ ᱨᱤᱱ ᱦᱚᱲ ᱱᱚᱣᱟ ᱵᱟᱠᱚ ᱠᱩᱥᱤᱭᱟᱜ ᱠᱟᱱᱟ? ᱟᱨ ᱪᱮᱫᱟᱜ ᱱᱚᱣᱟ ᱵᱟᱠᱚ ᱠᱩᱥᱤᱭᱟᱜ ᱠᱷᱟᱱ ᱱᱚᱣᱟ ᱠᱚ ᱨᱮᱡ ᱚᱪᱚᱜᱼᱟ ᱟᱨ ᱠᱚ ᱜᱚᱡ ᱚᱪᱚᱜᱼᱟ? ᱟᱹᱛᱩ ᱟᱹᱛᱩ ᱨᱮ ᱱᱤᱛ ᱥᱠᱩᱞ ᱠᱚᱞᱮᱡᱽ ᱠᱷᱩᱞᱟᱹᱣ ᱮᱱᱟ, ᱜᱤᱫᱽᱨᱟᱹ ᱚᱞᱚᱜ ᱯᱟᱲᱦᱟᱜ ᱵᱚ ᱵᱷᱮᱡᱟᱭᱮᱫ ᱠᱚᱣᱟ, ᱚᱞ ᱯᱟᱲᱦᱟᱣ ᱠᱟᱛᱮ ᱱᱚᱠᱨᱤ ᱵᱟᱠᱚ ᱧᱟᱢᱮᱜᱼᱟ᱾ ᱟᱨ ᱱᱚᱠᱨᱤ ᱵᱟᱠᱚ ᱧᱟᱢ ᱠᱷᱟᱱ ᱟᱵᱚᱨᱮᱱ ᱜᱤᱫᱽᱨᱟᱹ ᱥᱟᱦᱟᱱ ᱥᱟᱠᱟᱢ, ᱫᱟᱹᱛᱟᱹᱣᱱᱤ ᱟᱹᱠᱷᱨᱤᱧ, ᱯᱟᱛᱲᱟ ᱟᱹᱠᱷᱨᱤᱧ, ᱦᱟᱺᱰᱤ ᱯᱟᱹᱨᱣᱟᱹ ᱟᱹᱠᱷᱨᱤᱧ, ᱦᱟᱥᱟ ᱞᱟ ᱫᱷᱤᱨᱤ ᱯᱚᱥᱟᱜ, ᱨᱮᱡᱟ ᱠᱩᱞᱤ ᱨᱮᱭᱟᱜ ᱠᱟᱹᱢᱤ ᱨᱮ ᱛᱟᱦᱮᱱ ᱦᱩᱭ ᱟᱠᱚᱣᱟ᱾ 2 ᱞᱟᱠᱷ ᱟᱹᱫᱤᱵᱟᱹᱥᱤ ᱠᱩᱲᱤ ᱫᱤᱞᱞᱤ ᱵᱚᱢᱵᱟᱭ ᱨᱮᱠᱚ ᱟᱹᱠᱷᱨᱤᱧ ᱮᱱᱟ᱾ ᱠᱚᱲᱟ ᱠᱚᱦᱚᱸ ᱞᱟᱡ ᱡᱟᱞᱟᱛᱮ ᱦᱟᱱᱟ ᱨᱟᱡᱽ ᱱᱟᱣᱟ ᱨᱟᱡᱽ ᱠᱚ ᱥᱮᱱᱚᱜ ᱠᱟᱱᱟ᱾ ᱟᱨ ᱱᱤᱛ ᱠᱟᱹᱨᱠᱷᱟᱱᱟ, ᱠᱷᱟᱫᱟᱱ, ᱰᱮᱢ, ᱵᱟᱡᱟᱨ, ᱨᱮᱞ ᱨᱳᱰ ᱧᱩᱛᱩᱢ ᱛᱮ ᱜᱚᱴᱟ ᱠᱚ ᱵᱤᱥᱛᱷᱟᱯᱤᱛᱮᱫ ᱠᱚᱣᱟ᱾ ᱟᱵᱚᱣᱟᱜ ᱫᱷᱚᱨᱚᱢ ᱡᱚᱵᱚᱨ ᱡᱚᱥᱛᱤ ᱦᱤᱱᱫᱩ, ᱢᱩᱥᱚᱞᱢᱟᱱ, ᱤᱥᱟᱹᱭ ᱠᱚ ᱵᱮᱱᱟᱣᱮᱫ ᱠᱚᱣᱟ᱾ ᱟᱵᱚᱣᱟᱜ ᱟᱹᱫᱤᱵᱟᱹᱥᱤ ᱥᱤᱰᱩᱞ ᱴᱨᱟᱭᱤᱵᱽ ᱨᱮᱭᱟᱜ ᱡᱩᱲᱩ ᱠᱩᱲᱢᱤ ᱢᱟᱛᱚ ᱠᱚ ᱨᱮᱡ ᱵᱚᱱ ᱞᱟᱹᱜᱤᱫ᱾ ᱛᱚ ᱦᱟᱥᱟ ᱨᱮᱡᱚᱜ ᱠᱟᱱᱟ, ᱮᱥᱴᱤ ᱡᱩᱲᱩ ᱠᱩᱲᱢᱤ ᱠᱚ ᱨᱮᱡ ᱵᱚᱣᱟ, ᱫᱷᱚᱨᱚᱢ ᱜᱩᱡᱩᱜ ᱠᱟᱱᱟ, ᱥᱟᱱᱛᱟᱞᱤ ᱵᱷᱟᱥᱟ ᱱᱚᱰᱮ ᱨᱟᱡᱽ ᱵᱷᱟᱥᱟ ᱵᱟᱭ ᱵᱮᱱᱟᱜ ᱠᱟᱱᱟ, ᱚᱞᱚᱜ ᱯᱟᱲᱦᱟᱜ ᱜᱤᱫᱽᱨᱟᱹ ᱱᱚᱠᱨᱤ ᱵᱟᱠᱚ ᱧᱟᱢᱮᱫᱼᱟ, ᱟᱹᱫᱤᱵᱟᱹᱥᱤ ᱠᱚᱣᱟᱜ ᱥᱚᱝᱠᱷᱭᱟ ᱦᱚᱸ ᱠᱚᱢᱚᱜ ᱠᱟᱱᱟ᱾ ᱡᱮᱛᱮᱭᱟᱜ ᱜᱩᱡᱩᱜ ᱠᱟᱱᱟ, ᱯᱨᱚᱛᱤᱫᱤᱱ ᱟᱹᱫᱤᱵᱟᱹᱥᱤ ᱵᱚ ᱜᱩᱡᱩᱜ ᱠᱟᱱᱟ᱾ ᱮᱱ ᱨᱮᱦᱚᱸ ᱟᱹᱫᱤᱵᱟᱹᱥᱤ ᱟᱹᱛᱩ ᱨᱤᱱ, तब भी आदिवासी जो गांव में रहता है, वो क्यों ऐसी मीटिंग में नहीं आता है, इसको समझना है। लेकिन यही फुटबॉल मैच हो जाता, यही मेला लग जाता, यही नाच गान होता, यही ड्रामा होता, तो बिन बुलाए मेहमान की तरह लाखों आदिवासी आ जाता। लेकिन हासा भासा विजय दिवस, संताल परगना जीत गया 22 दिसंबर 1855 को, संताली भाषा जीत गया 22 दिसंबर 2003 को, उसको क्यों मनाते हैं? उसको मनाएंगे तो संदेश जाएगा कि हमको झारखंड बचाना है, आदिवासी का हासा भाषा, जाति, धर्म, रोजगार बचाना है। इसके लिए एकता चाहिए, आंदोलन चाहिए। लेकिन हमारा आदिवासी अभी ऐसे कार्यक्रम में नहीं आएगा। क्यों नहीं आता है, आज हम इसको आपको समझा रहे हैं। पहला कारण ᱵᱟᱝ ᱦᱤᱡᱩᱜ ᱨᱮᱭᱟᱜ, नहीं आने का, जितना राजनीतिक दल है, ये हमारा आदमी को धोखा करके रखा है। चाहे बीजेपी हो, कांग्रेस हो, जेएमएम हो, कोई पार्टी आदिवासी को नहीं बताता है कि तुम्हारा हासा भाषा, जाति, धर्म, रोजगार बचाओ आदिवासी, इसके लिए तुमको एकजुट होना होगा। और नशापान, अंधविश्वास, डायन प्रथा, ईर्ष्या द्वेष, आदिवासी महिला विरोधी मानसिकता, वोट को हड़िया दारू चखना में बेचना बंद करो, धर्म परिवर्तन करना बंद करो, केवल अपने पेट परिवार के लिए मत जियो, समाज के बारे में भी सोचो। ᱛᱚ ᱱᱚᱣᱟ ᱠᱟᱛᱷᱟ ᱚᱠᱚᱭ ᱯᱟᱨᱴᱤ ᱦᱚᱸ ᱟᱵᱚᱨᱮᱱ ᱦᱚᱲ ᱵᱟᱠᱚ ᱞᱟᱹᱭ ᱟᱠᱚ ᱠᱟᱱᱟ᱾ ᱞᱮᱠᱤᱱ ᱵᱷᱳᱴ ᱡᱚᱦᱚᱜ ᱡᱮᱛᱮ ᱯᱟᱨᱴᱤ ᱟᱹᱛᱩ ᱟᱹᱛᱩ ᱠᱚ ᱥᱮᱱᱚᱜ ᱠᱟᱱᱟ, ᱦᱟᱺᱰᱤ ᱯᱟᱹᱨᱣᱟᱹ ᱪᱟᱠᱷᱱᱟ ᱴᱟᱠᱟ ᱯᱩᱭᱥᱟᱹ ᱠᱚ ᱮᱢᱟ ᱠᱚ ᱠᱟᱱᱟ᱾ ᱛᱚ ᱡᱮᱛᱮ ᱯᱚᱞᱤᱴᱤᱠᱟᱞ ᱯᱟᱨᱴᱤ, ᱫᱤᱥᱚᱢ ᱟᱞᱟᱜᱽ ᱮᱱᱟ 75 ᱥᱟᱞ ᱦᱩᱭᱮᱱᱟ, ᱡᱷᱟᱲᱠᱷᱚᱸᱰ ᱟᱞᱟᱜᱽ ᱮᱱᱟ 23 ᱥᱟᱞ ᱦᱩᱭᱮᱱᱟ, ᱚᱠᱟ ᱯᱟᱨᱴᱤ ᱦᱚᱸ ᱟᱹᱫᱤᱵᱟᱹᱥᱤ ᱟᱹᱛᱩ ᱨᱮ ᱡᱩᱢᱤᱫᱚᱜ ᱯᱮ, ᱵᱟᱧᱪᱟᱜ ᱟᱵᱚ, ᱱᱚᱣᱟ ᱵᱟᱠᱚ ᱨᱚᱲ ᱞᱟᱜᱼᱟ᱾ ᱫᱚᱥᱟᱨ ᱚᱱᱠᱟ ᱜᱮ ᱟᱵᱚ ᱛᱟᱞᱟᱨᱮ ᱟᱹᱰᱤ ᱜᱟᱱ ᱟᱹᱫᱤᱵᱟᱹᱥᱤ ᱨᱤᱡᱟᱨᱵᱷ ᱥᱤᱴ ᱠᱷᱚᱡ ᱮᱢᱮᱞᱮ, ᱮᱢᱯᱤ, ᱢᱚᱱᱛᱨᱤ, ᱢᱩᱠᱷᱭᱚᱢᱚᱱᱛᱨᱤ ᱠᱚ ᱵᱮᱱᱟᱜ ᱠᱟᱱᱟ᱾ ᱡᱟᱦᱟᱸ ᱯᱟᱨᱴᱤ ᱠᱷᱚᱡ ᱜᱮᱠᱚ ᱵᱮᱱᱟᱜ ᱠᱟᱱᱟ, ᱪᱟᱦᱮ ᱡᱮᱮᱢᱮᱢ, ᱵᱤᱡᱮᱯᱤ, ᱠᱚᱝᱜᱨᱮᱥ, ᱴᱤᱮᱢᱥᱤ, ᱵᱤᱡᱩ ᱡᱚᱱᱛᱟ ᱫᱚᱞ, ᱱᱩᱠᱩ ᱟᱹᱫᱤᱵᱟᱹᱥᱤ ᱮᱢᱮᱞᱮ, ᱮᱢᱯᱤ ᱦᱚᱸ ᱟᱛᱳ ᱨᱮ ᱥᱮᱱ ᱠᱟᱛᱮ ᱛᱤᱥ ᱦᱚᱸ ᱵᱟᱠᱚ ᱞᱟᱹᱭ ᱟᱠᱚ ᱠᱟᱱᱟ ᱡᱮ ᱟᱹᱫᱤᱵᱟᱹᱥᱤ ᱠᱟᱱᱟ ᱵᱚ, ᱦᱟᱥᱟ, ᱵᱷᱟᱥᱟ, ᱡᱟᱹᱛᱤ, ᱫᱷᱚᱨᱚᱢ, ᱨᱳᱡᱽᱜᱟᱨ ᱵᱟᱧᱪᱟᱣ ᱛᱮ ᱦᱩᱭᱩᱜᱼᱟ, ᱱᱚᱣᱟ ᱞᱟᱹᱜᱤᱫ ᱡᱩᱢᱤᱫᱚᱜ ᱦᱩᱭᱩᱜᱼᱟ᱾ ᱱᱩᱠᱩ ᱟᱹᱫᱤᱵᱟᱹᱥᱤ ᱮᱢᱮᱞᱮ, ᱮᱢᱯᱤ ᱦᱚᱸ ᱟᱹᱛᱩ ᱟᱹᱛᱩ ᱨᱮ ᱵᱚᱞ ᱮᱱᱮᱡ, ᱥᱯᱳᱨᱴ, ᱰᱨᱟᱢᱟ, ᱯᱟᱛᱟ, ᱢᱮᱞᱟ ᱠᱚ ᱞᱟᱜᱟᱣᱟ, ᱦᱟᱺᱰᱤ ᱯᱟᱹᱨᱣᱟᱹ ᱪᱟᱠᱷᱱᱟ ᱠᱚ ᱦᱟᱹᱴᱤᱧᱟ, ᱟᱨ ᱦᱚᱲ ᱡᱩᱢᱤᱫᱚᱜ ᱨᱮᱭᱟᱜ ᱠᱟᱛᱷᱟ ᱵᱟᱠᱚ ᱞᱟᱹᱭ ᱟᱠᱚ ᱠᱟᱱᱟ᱾ ᱛᱮᱥᱟᱨ, ᱟᱹᱰᱤᱜᱟᱱ ᱟᱹᱫᱤᱵᱟᱹᱥᱤ ᱥᱟᱢᱟᱡᱤᱠ ᱥᱚᱝᱜᱚᱴᱷᱚᱱ, ᱪᱟᱦᱮ ᱢᱟᱹᱡᱷᱤ ᱯᱟᱨᱜᱟᱱᱟ ᱢᱟᱦᱟᱞ ᱦᱩᱭᱩᱜ, ᱟᱥᱮᱠᱟ ᱦᱩᱭᱩᱜ, ᱥᱟᱱᱛᱟᱞᱤ ᱚᱱᱚᱞᱤᱭᱟᱹ ᱜᱟᱶᱛᱟ ᱦᱩᱭᱩᱜ, ᱟᱨᱦᱚᱸ ᱟᱹᱰᱤ ᱞᱮᱠᱟᱱᱟᱜ ᱥᱚᱝᱜᱚᱴᱷᱚᱱ ᱵᱟᱝᱜᱟᱞ, ᱩᱲᱤᱥᱥᱟ, ᱟᱥᱟᱢ, ᱡᱷᱟᱲᱠᱷᱚᱸᱰ, ᱵᱤᱦᱟᱨ ᱨᱮ ᱚᱠᱚᱭ ᱟᱹᱫᱤᱵᱟᱹᱥᱤ ᱥᱚᱝᱜᱚᱴᱷᱚᱱ ᱦᱚᱸ ᱟᱹᱫᱤᱵᱟᱹᱥᱤ ᱵᱚ ᱡᱩᱢᱤᱫ ᱠᱚᱣᱟ, ᱵᱟᱧᱪᱟᱣ ᱠᱚᱣᱟ, ᱦᱟᱥᱟ ᱵᱷᱟᱥᱟ ᱡᱟᱹᱛᱤ ᱫᱷᱚᱨᱚᱢ ᱵᱚ ᱵᱟᱧᱪᱟᱣ, ᱚᱱᱟ ᱞᱟᱹᱜᱤᱫ ᱫᱚ ᱵᱟᱠᱚ ᱜᱟᱞᱢᱟᱨᱟᱣᱟ᱾ ᱜᱚᱴᱟ ᱠᱚ ᱰᱨᱟᱢᱟ ᱦᱚᱪᱚᱭᱟ, ᱢᱮᱞᱟ ᱦᱚᱪᱚᱭᱟ, ᱯᱤᱠᱱᱤᱠ ᱦᱚᱪᱚᱭᱟ, ᱡᱚᱢ ᱧᱩ, ᱮᱱᱮᱡ ᱥᱮᱨᱮᱧ᱾ ᱛᱚ ᱟᱹᱫᱤᱵᱟᱹᱥᱤ ᱥᱚᱝᱜᱚᱴᱷᱚᱱ ᱦᱚᱸ ᱴᱟᱭᱤᱢ ᱯᱟᱥ ᱞᱟᱹᱜᱤᱫ ᱦᱚᱲ ᱠᱚ ᱡᱚᱢ ᱧᱩ, ᱮᱱᱮᱡ ᱥᱮᱨᱮᱧ ᱦᱚᱪᱚ ᱠᱟᱛᱮ ᱵᱷᱩᱞᱟᱹᱣ ᱫᱚᱦᱚ ᱠᱚ ᱞᱟᱹᱜᱤᱫ᱾ ᱛᱚ ᱯᱟᱨᱴᱤ ᱦᱚᱸ ᱟᱵᱚ ᱠᱚ ᱮᱲᱮᱭᱮᱫ ᱵᱚᱣᱟ, ᱟᱵᱚᱨᱮᱱ ᱟᱹᱫᱤᱵᱟᱹᱥᱤ ᱮᱢᱮᱞᱮ, ᱮᱢᱯᱤ ᱦᱚᱸᱠᱚ ᱮᱲᱮᱭᱮᱫ ᱵᱚᱣᱟ, ᱟᱵᱚᱣᱟᱜ ᱟᱹᱫᱤᱵᱟᱹᱥᱤ ᱥᱚᱝᱜᱚᱴᱷᱚᱱ ᱦᱚᱸᱠᱚ ᱮᱲᱮᱭᱮᱫ ᱵᱚᱣᱟ᱾ 4 ᱱᱚᱢᱵᱚᱨ ᱨᱮ ᱮᱲᱮ ᱠᱚ ᱚᱠᱚᱭ? ᱢᱟᱹᱡᱷᱤ ᱯᱟᱨᱜᱟᱱᱟ ᱵᱮᱵᱚᱥᱛᱷᱟ ᱨᱮᱱ ᱟᱹᱭᱩᱨᱤᱭᱟᱹ᱾ ᱟᱹᱛᱩ ᱟᱹᱛᱩ ᱨᱮ ᱢᱟᱹᱡᱷᱤ ᱯᱟᱨᱜᱟᱱᱟ ᱢᱮᱱᱟᱜ ᱠᱚᱣᱟ᱾ ᱡᱮᱛᱮ ᱟᱹᱛᱩ ᱨᱮ ᱢᱤᱫᱴᱟᱝ ᱢᱟᱹᱡᱷᱤ ᱦᱟᱲᱟᱢ ᱪᱮ ᱢᱟᱹᱡᱷᱤ ᱵᱟᱵᱟ ᱢᱮᱱᱟᱭᱟ᱾ ᱛᱤᱥ ᱦᱚᱸ ᱟᱹᱛᱩ ᱨᱮᱱ ᱦᱚᱲ ᱵᱟᱭ ᱡᱟᱣᱨᱟ ᱠᱮᱫ ᱠᱚᱣᱟ, ᱟᱨᱮ ᱟᱵᱚ ᱟᱹᱫᱤᱵᱟᱹᱥᱤ ᱥᱟᱱᱛᱟᱲ, ᱫᱮᱞᱟ ᱵᱚᱱ ᱟᱹᱛᱩ ᱨᱮᱵᱚ ᱫᱩᱲᱩᱵᱼᱟ, ᱟᱵᱚᱣᱟᱜ ᱵᱷᱟᱥᱟ ᱵᱚ ᱞᱟᱹᱜᱩ ᱦᱚᱪᱚᱭᱟ, ᱨᱟᱡᱽᱵᱷᱟᱥᱟ, ᱟᱵᱚᱣᱟᱜ ᱦᱟᱥᱟ CNT SPT ᱠᱟᱹᱱᱩᱱ ᱵᱚ ᱞᱟᱹᱜᱩᱭᱟ, ᱟᱵᱚᱨᱮᱱ ᱚᱞᱚᱜ ᱯᱟᱲᱦᱟᱜ ᱜᱤᱫᱽᱨᱟᱹ ᱱᱚᱠᱨᱤ ᱵᱚ ᱫᱤᱞᱟᱹᱣ ᱠᱚᱣᱟ, ᱟᱵᱚᱣᱟᱜ ᱵᱷᱟᱥᱟ ᱡᱷᱟᱲᱠᱷᱚᱸᱰ ᱨᱮᱵᱚ ᱨᱟᱡᱽᱵᱷᱟᱥᱟᱭᱟ, ᱠᱩᱲᱵᱤ ᱠᱚ ᱟᱵᱚᱣᱟᱜ ᱡᱩᱲᱩ ᱠᱚ ᱨᱮᱡ ᱵᱚᱱ ᱞᱟᱹᱜᱤᱫ, ᱩᱱᱠᱩ ᱴᱷᱮᱱ ᱠᱷᱚᱱ ᱵᱟᱧᱪᱟᱜ ᱞᱟᱹᱜᱤᱫ ᱵᱚ ᱡᱩᱢᱤᱫᱚᱜᱼᱟ᱾ ᱵᱷᱟᱨᱚᱛ ᱡᱟᱠᱟᱛ ᱨᱮ ᱵᱤᱦᱟᱨ, ᱵᱟᱝᱜᱟᱞ, ᱩᱲᱤᱥᱥᱟ, ᱟᱥᱟᱢ, ᱡᱷᱟᱲᱠᱷᱚᱸᱰ, ᱛᱨᱤᱯᱩᱨᱟ, ᱚᱨᱩᱬᱟᱪᱚᱞ, ᱥᱟᱞᱠᱷᱟᱱ ᱢᱩᱨᱢᱩ ᱟᱨ ᱟᱡ ᱵᱟᱹᱦᱩ ᱥᱩᱢᱤᱛᱨᱟ ᱢᱩᱨᱢᱩ ᱜᱚᱴᱟ ᱫᱤᱥᱚᱢ ᱞᱤᱧ ᱫᱟᱬᱟᱭᱮᱫᱼᱟ᱾ ᱚᱠᱟ ᱥᱟᱱᱛᱟᱲ ᱟᱹᱛᱩ ᱨᱤᱱ ᱢᱟᱹᱡᱷᱤ ᱦᱟᱲᱟᱢ ᱦᱚᱸ ᱱᱚᱣᱟ ᱞᱟᱹᱜᱤᱫ ᱫᱚᱨᱵᱟᱨ ᱵᱟᱠᱚ ᱫᱚᱦᱚ ᱟᱠᱟᱫᱼᱟ᱾ ᱫᱚᱨᱵᱟᱨ ᱫᱚ ᱠᱚᱲᱟ ᱠᱩᱲᱤᱭᱟᱜ ᱠᱚ ᱦᱩᱭ ᱜᱚᱫᱟ ᱫᱚᱨᱵᱟᱨ, ᱟᱨ ᱠᱚᱲᱟ ᱠᱩᱲᱤᱭᱟᱜ ᱫᱚᱨᱵᱟᱨ ᱠᱟᱛᱮ ᱠᱚ ᱰᱟᱸᱰᱚᱢ ᱠᱚᱣᱟ ᱟᱨ ᱯᱟᱹᱣᱨᱟᱹ ᱠᱚ ᱧᱩᱭᱟ᱾ ᱟᱨ ᱪᱮᱫ ᱠᱚ ᱪᱮᱠᱟᱭᱟ ᱢᱟᱹᱡᱷᱤ ᱯᱟᱨᱜᱟᱱᱟ ᱟᱵᱚᱨᱤᱱ? ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ, ᱵᱷᱳᱴ ᱠᱤᱨᱤᱧ ᱟᱹᱠᱷᱨᱤᱧ᱾ ᱟᱨ ᱱᱩᱠᱩ ᱢᱟᱹᱡᱷᱤ ᱯᱟᱨᱜᱟᱱᱟ ᱟᱵᱚ ᱟᱹᱛᱩ ᱟᱹᱛᱩ ᱨᱮ ᱦᱚᱲ ᱱᱤᱛ ᱠᱚ ᱠᱷᱨᱤᱥᱴᱟᱱᱚᱜ ᱠᱟᱱᱟ, ᱦᱤᱱᱫᱩᱜ ᱠᱟᱱᱟ, ᱚᱠᱚᱭ ᱠᱚ ᱡᱚᱭ ᱜᱩᱨᱩᱜ ᱠᱟᱱᱟ, ᱱᱩᱠᱩ ᱫᱚ ᱵᱟᱠᱚ ᱜᱩᱯᱤ ᱫᱟᱲᱮᱭᱟᱠᱚ ᱠᱟᱱᱟ, ᱧᱩ ᱵᱷᱩᱛᱟᱹᱲ ᱠᱚᱜ ᱠᱟᱱᱟ ᱠᱚ᱾ ᱟᱫᱚ ᱱᱩᱠᱩ ᱢᱟᱹᱡᱷᱤ ᱦᱟᱲᱟᱢ ᱦᱚᱸ ᱵᱮᱠᱟᱨ ᱜᱮᱭᱟ ᱠᱚ, ᱵᱮᱠᱟᱨ ᱜᱮᱭᱟ ᱪᱮ ᱠᱚ ᱵᱟᱝ ᱜᱮ? ᱪᱮᱫ ᱯᱮ ᱢᱮᱱᱮᱜᱼᱟ? ᱡᱮᱛᱮ ᱵᱮᱠᱟᱨ, ᱱᱩᱠᱩ ᱦᱚᱸ ᱟᱵᱚ ᱠᱚ ᱫᱷᱳᱠᱟᱭᱮᱫ ᱵᱚᱣᱟ᱾ ᱤᱱᱟᱹ ᱛᱟᱭᱚᱢ ᱟᱨᱦᱚᱸ ᱫᱷᱳᱠᱮᱵᱟᱡᱽ ᱟᱵᱚᱨᱤᱱ ᱥᱟᱸᱜᱮ ᱱᱚᱠᱨᱤ ᱯᱮᱥᱟᱣᱟᱞᱟ ᱟᱹᱫᱤᱵᱟᱹᱥᱤ ᱥᱟᱱᱛᱟᱲ, ᱚᱞ ᱯᱟᱲᱦᱟᱣ ᱟᱠᱟᱱ ᱥᱟᱱᱛᱟᱲ ᱟᱹᱛᱩ ᱟᱹᱛᱩ ᱨᱮ ᱢᱮᱱᱟᱜ ᱠᱚᱣᱟ᱾ ᱱᱩᱠᱩ ᱫᱚ ᱵᱩᱞ ᱢᱟᱛᱟᱞ ᱨᱮᱫᱚ ᱵᱟᱹᱧ ᱞᱮᱠᱷᱟ ᱠᱚᱣᱟ, ᱢᱩᱨᱩᱠ ᱨᱮᱦᱚᱸ ᱵᱟᱹᱧ ᱞᱮᱠᱷᱟ ᱠᱚᱣᱟ, ᱞᱮᱠᱤᱱ ᱱᱩᱠᱩ ᱦᱚᱸᱠᱚ ᱛᱷᱤᱨ ᱠᱚᱜᱼᱟ ᱠᱚᱸᱫᱟ ᱠᱩᱸᱫᱤ ᱞᱮᱠᱟ, ᱜᱩᱝᱲᱟᱹ ᱜᱩᱝᱲᱤ ᱞᱮᱠᱟ᱾ ᱟᱨᱮ, ᱟᱹᱛᱩ ᱨᱮ ᱡᱮᱛᱮ ᱫᱚ ᱵᱟᱠᱚ ᱵᱩᱞ ᱢᱟᱛᱟᱞᱟ, ᱵᱟᱠᱚ ᱢᱩᱨᱩᱠᱟ, ᱞᱮᱠᱤᱱ ᱚᱞᱚᱜ ᱯᱟᱲᱦᱟᱜ ᱱᱚᱠᱨᱤ ᱯᱮᱥᱟᱣᱟᱞᱟ ᱦᱚᱸ ᱟᱹᱛᱩ ᱨᱮᱠᱚ ᱛᱷᱤᱨ ᱠᱚᱜᱼᱟ᱾ ᱱᱚᱣᱟ ᱵᱟᱠᱚ ᱢᱮᱱᱟ, ᱫᱮᱞᱟ ᱵᱚᱱ ᱟᱹᱫᱤᱵᱟᱹᱥᱤ ᱵᱚ ᱡᱩᱢᱤᱫᱚᱜᱼᱟ ᱵᱟᱝᱜᱟᱞᱤ, ᱵᱤᱦᱟᱨᱤ, ᱩᱰᱤᱭᱟᱹ ᱠᱚ ᱞᱮᱠᱟ᱾ ᱟᱨ ᱟᱵᱚᱨᱤᱱ ᱚᱞᱚᱜ ᱯᱟᱲᱦᱟᱜ ᱥᱴᱩᱰᱮᱱᱴ ᱥᱠᱩᱞ ᱠᱚᱞᱮᱡᱽ ᱨᱮ, ᱫᱩᱢᱠᱟᱹ ᱨᱮ, ᱥᱟᱱᱛᱟᱞ ᱯᱟᱨᱜᱟᱱᱟ ᱨᱮ ᱞᱟᱠᱷ ᱞᱟᱠᱷ ᱠᱚ ᱯᱮᱨᱮᱡ ᱟᱠᱟᱱᱟ᱾ ᱱᱚᱠᱨᱤ ᱵᱟᱠᱚ ᱧᱟᱢᱮᱜᱼᱟ᱾ ᱡᱷᱟᱲᱠᱷᱚᱸᱰ ᱫᱚ ᱱᱚᱝᱠᱟᱱ ᱞᱟᱢᱴᱟ ᱨᱟᱡᱽ ᱠᱟᱱᱟ, ᱱᱚᱰᱮ ᱫᱚ ᱥᱛᱷᱟᱱᱤᱭ ᱱᱤᱛᱤ ᱵᱟᱹᱱᱩᱜᱼᱟ, ᱡᱟᱦᱟᱸ ᱠᱚ ᱢᱮᱛᱟᱜ domicile policy. Who are the locals? কারাকে লোকাল বলা যাবে? এখানে ওই নীতিটাই নাই। ᱱᱚᱰᱮ ᱫᱚ ᱨᱤᱡᱟᱨᱵᱷᱮᱥᱚᱱ ᱯᱚᱞᱤᱥᱤ ᱦᱚᱸ ᱵᱟᱹᱱᱩᱜ, ᱱᱚᱰᱮ ᱫᱚ ᱱᱤᱵᱳᱡᱚᱱ ᱱᱤᱛᱤ ᱦᱚᱸ ᱵᱟᱹᱱᱩᱜ᱾ ᱱᱤᱭᱳᱡᱚᱱ ᱢᱟᱱᱮ ᱪᱟᱹᱠᱨᱤ ᱧᱟᱢᱚᱜ ᱯᱚᱞᱤᱥᱤ᱾ ᱱᱚᱣᱟ ᱫᱚ ᱞᱟᱢᱴᱟ ᱨᱟᱡᱽ᱾ ᱟᱨ ᱱᱚᱰᱮ ᱢᱚᱬᱮ ᱫᱷᱟᱣ ᱠᱤᱱ ᱢᱩᱠᱷᱭᱚᱢᱚᱱᱛᱨᱤ ᱮᱱᱟ ᱵᱟᱯ ᱵᱮᱴᱟ, ᱥᱤᱵᱩ ᱥᱚᱨᱮᱱ, ᱦᱮᱢᱟᱱᱛ ᱥᱚᱨᱮᱱ᱾ ᱟᱫᱚ ᱥᱤᱵᱩ ᱥᱚᱨᱮᱱ ᱠᱚ ᱞᱟᱹᱭᱟ ᱡᱮᱮᱢᱮᱢ ᱣᱟᱞᱟ, ᱱᱩᱭ ᱜᱮ ᱡᱷᱟᱲᱠᱷᱚᱸᱰ ᱮ ᱟᱞᱟᱜᱽ ᱞᱟᱜᱼᱟ᱾ ᱚᱦᱚ, ᱢᱟᱱᱮ ᱡᱷᱟᱲᱠᱷᱚᱸᱰ ᱨᱤᱱᱤᱡ ᱫᱚ, ᱡᱷᱟᱲᱠᱷᱚᱸᱰ ᱫᱚ ᱥᱤᱵᱩ ᱥᱚᱨᱮᱱ ᱜᱮ ᱡᱚᱱᱚᱢ ᱟᱠᱟᱫᱮᱭᱟ᱾ ᱦᱳᱭ, ᱢᱟᱱᱮ ᱥᱤᱵᱩ ᱥᱚᱨᱮᱱ ᱫᱚᱭ ᱵᱟᱵᱟ ᱠᱟᱱᱟ, ᱟᱨᱮ ᱡᱚᱱᱚᱢ ᱟᱠᱟᱫᱮᱭᱟ ᱡᱷᱟᱲᱠᱷᱚᱸᱰ ᱜᱤᱫᱽᱨᱟᱹ, ᱟᱨ ᱜᱤᱫᱽᱨᱟᱹ ᱫᱚᱭ ᱞᱟᱢᱴᱟ ᱜᱮᱭᱟ᱾ ᱢᱟᱱᱮ ᱱᱚᱝᱠᱟᱱ ᱵᱟᱵᱟ ᱠᱟᱱᱟᱭ, ᱞᱟᱢᱴᱟ ᱜᱤᱫᱽᱨᱟᱹ ᱛᱟᱭ, ᱠᱤᱪᱨᱤᱡ ᱦᱚᱸ ᱵᱟᱹᱱᱩᱜ, ᱞᱩᱜᱽᱲᱤ ᱦᱚᱸ ᱵᱟᱹᱱᱩᱜ, ᱡᱚᱢ ᱦᱚᱸ ᱵᱟᱹᱱᱩᱜ, ᱯᱟᱲᱦᱟᱣ ᱦᱚᱸ ᱵᱟᱹᱱᱩᱜ, ᱱᱚᱠᱨᱤ ᱦᱚᱸ ᱵᱟᱹᱱᱩᱜ, ᱟᱨᱮ ᱢᱮᱱᱟ, "ᱤᱧ ᱠᱟᱹᱱᱟᱹᱧ ᱟᱡ ᱵᱟᱵᱟ᱾" ᱢᱟ ᱵᱩᱡᱷᱟᱹᱣ ᱯᱮ, ᱞᱟᱢᱴᱟ ᱵᱟᱵᱟ᱾ ᱟᱨᱦᱚᱸ ᱟᱡᱤᱡ ᱢᱤᱫᱴᱮᱱ ᱵᱮᱴᱟᱭ ᱦᱮᱡ ᱮᱱᱟ, ᱦᱮᱢᱟᱱᱛ ᱥᱚᱨᱮᱱ, ᱢᱮᱱᱟ, "हम बाप है अभी, असली बाप हम हैं। और तुम तो मारंग बुरु बेच दिया जी, असली बाप बेचा कि नहीं बेचा? तेरा बाप बेच दिया झारखंड 3.5 करोड़ में, तुम बेच दिया मारंग बुरु को, जा इन लोगों को, लामटा लोगों को।" ᱢᱟᱱᱮ ᱯᱟᱞᱮᱫ ᱵᱟᱱᱟᱨ ᱵᱟᱯ ᱵᱮᱴᱟ ᱞᱟᱢᱴᱟ ᱟᱨ ᱡᱟᱭᱮᱱ ᱦᱚᱸ ᱞᱟᱢᱴᱟ ᱠᱚ ᱵᱮᱥ ᱥᱟᱹᱜᱟᱹᱭ ᱠᱚ ᱛᱚᱞ ᱟᱠᱟᱫᱟ᱾ ᱛᱚ ᱱᱚᱣᱟ ᱨᱟᱡᱽ ᱨᱮ ᱟᱨ ᱟᱹᱫᱤᱵᱟᱹᱥᱤ ᱟᱹᱛᱩ ᱨᱮᱭᱟᱜ ᱠᱟᱛᱷᱟ ᱱᱤᱛ ᱫᱚᱧ ᱵᱩᱡᱷᱟᱹᱣᱮᱫ ᱯᱮᱭᱟ᱾ ᱤᱧ ᱱᱚᱣᱟ ᱠᱟᱛᱷᱟ ᱪᱮᱫᱟᱜ ᱤᱧ ᱵᱤᱪᱟᱹᱨ ᱧᱟᱢ ᱟᱠᱟᱫ, ᱟᱨᱦᱚᱸ ᱢᱤᱫᱴᱮᱱ ᱱᱟᱦᱟᱜ ᱤᱧ ᱞᱟᱹᱭ ᱟᱯᱮ ᱞᱟᱹᱜᱤᱫ᱾ ᱟᱹᱛᱩ ᱨᱤᱱ ᱦᱚᱲ ᱪᱮᱫᱟᱜ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱵᱟᱠᱚ ᱠᱩᱥᱤᱭᱟᱜ ᱠᱟᱱᱟ? ᱪᱮᱫᱟᱜ ᱥᱮᱛᱟ ᱥᱩᱠᱨᱤ ᱞᱮᱠᱟ ᱡᱚᱢ ᱧᱩ ᱮᱱᱮᱡ ᱥᱮᱨᱮᱧ ᱨᱟᱹᱥᱠᱟᱹ ᱨᱚᱢᱚᱡᱽ ᱜᱮᱠᱚ ᱠᱩᱥᱤᱭᱟᱜ ᱠᱟᱱᱟ? ᱟᱨ ᱫᱤᱱ ᱠᱚ ᱜᱩᱡᱩᱜ ᱠᱟᱱᱟ, ᱫᱤᱱ ᱠᱚ ᱯᱚᱥᱲᱟᱭᱮᱫ ᱵᱚᱣᱟ, ᱮᱱ ᱨᱮᱦᱚᱸ ᱵᱚᱦᱚᱜ ᱪᱮᱫᱟᱜ ᱵᱟᱭ ᱵᱚᱫᱚᱞᱚᱜ ᱠᱟᱱᱟ? ᱛᱚ ᱚᱱᱟ ᱨᱮᱭᱟᱜ ᱠᱟᱨᱚᱱ ᱤᱧ ᱞᱟᱹᱭᱟᱫ ᱯᱮᱭᱟ᱾ ᱡᱮᱛᱮ ᱯᱟᱨᱴᱤ ᱟᱵᱚ ᱠᱚ ᱮᱲᱮᱭᱮᱫ ᱵᱚᱣᱟ, ᱡᱮᱛᱮ ᱱᱮᱛᱟ ᱟᱵᱚ ᱠᱚ ᱮᱲᱮᱭᱮᱫ ᱵᱚᱣᱟ, ᱡᱮᱛᱮ ᱥᱟᱢᱟᱡᱤᱠ ᱥᱚᱝᱜᱚᱴᱷᱚᱱ ᱟᱵᱚ ᱠᱚ ᱮᱲᱮᱭᱮᱫ ᱵᱚᱣᱟ, ᱡᱮᱛᱮ ᱢᱟᱹᱡᱷᱤ ᱯᱟᱨᱜᱟᱱᱟ ᱟᱵᱚ ᱠᱚ ᱮᱲᱮᱭᱮᱫ ᱵᱚᱣᱟ, ᱥᱟᱸᱜᱮ ᱚᱞᱚᱜ ᱯᱟᱲᱦᱟᱜ ᱟᱨ ᱪᱟᱹᱠᱨᱤ ᱡᱤᱵᱤ ᱟᱵᱚ ᱠᱚ ᱮᱲᱮᱭᱮᱫ ᱵᱚᱣᱟ᱾ ᱟᱨᱦᱚᱸ ᱢᱤᱫᱴᱟᱝ ᱮᱲᱮ ᱜᱩᱨᱩ ᱱᱤᱛᱤᱧ ᱧᱟᱢ ᱚᱰᱚᱠ ᱠᱮᱫ ᱠᱚᱣᱟ, ᱟᱵᱚᱨᱤᱱ ᱵᱚᱸᱜᱟ ᱵᱩᱨᱩ᱾ ᱟᱯᱮ ᱫᱚ ᱱᱟᱦᱟᱜ ᱤᱞᱮᱠᱴᱨᱤᱠ ᱥᱚᱠ ᱞᱮᱠᱟ ᱯᱮ ᱵᱟᱡᱟᱜᱼᱟ, ᱞᱮᱠᱤᱱ ᱱᱚᱣᱟ ᱠᱟᱛᱷᱟ ᱵᱩᱡᱷᱟᱹᱣ ᱯᱮ᱾ ᱦᱤᱱᱫᱩ, ᱢᱩᱥᱚᱞᱢᱟᱱ, ᱤᱥᱟᱹᱭ ᱨᱤᱱ ᱵᱚᱸᱜᱟ ᱵᱩᱨᱩ ᱢᱮᱱᱟᱜ ᱠᱚᱣᱟ᱾ ᱩᱱᱠᱩ ᱵᱚᱸᱜᱟ ᱵᱩᱨᱩ ᱫᱚ ᱟᱠᱚᱨᱤᱱ ᱦᱚᱲ ᱠᱚ ᱡᱩᱢᱤᱫ ᱠᱚ ᱠᱟᱱᱟ᱾ ᱩᱱᱠᱩ ᱦᱤᱱᱫᱩ, ᱢᱩᱥᱚᱞᱢᱟᱱ, ᱤᱥᱟᱹᱭ ᱵᱚᱸᱜᱟ ᱵᱩᱨᱩ ᱨᱤᱱ ᱠᱚᱣᱟᱜ ᱫᱚ ᱢᱟᱨᱜᱚᱫᱚᱨᱥᱚᱱ ᱢᱮᱱᱟᱜᱼᱟ᱾ ᱡᱩᱢᱤᱫᱚᱜ ᱯᱮ, ᱵᱟᱹᱲᱤᱡᱟᱜ ᱟᱞᱚᱯᱮ ᱠᱟᱹᱢᱤᱭᱟ, ᱵᱮᱥᱟᱜ ᱠᱟᱹᱢᱤ ᱯᱮ᱾ ᱟᱯᱮᱭᱟᱜ ᱦᱟᱥᱟ ᱵᱷᱟᱥᱟ, ᱡᱟᱹᱛᱤ ᱫᱷᱚᱨᱚᱢ, ᱡᱟᱹᱛᱤᱭᱟᱹ ᱜᱚᱣᱨᱚᱵ ᱵᱟᱧᱪᱟᱣ ᱯᱮ᱾ ᱚᱱᱟ ᱠᱟᱛᱷᱟ ᱩᱱᱠᱩᱣᱟᱜ ᱫᱚ ᱜᱤᱛᱟ, ᱨᱟᱢᱟᱭᱚᱱ, ᱢᱟᱦᱟᱵᱷᱟᱨᱟᱛ, ᱵᱟᱭᱵᱟᱞ, ᱠᱩᱨᱟᱱ ᱨᱮ ᱚᱞ ᱢᱮᱱᱟᱜᱼᱟ᱾ ᱟᱵᱚᱨᱮᱱ ᱵᱚᱸᱜᱟ ᱵᱩᱨᱩ ᱫᱚ ᱯᱟᱞᱮᱫ ᱠᱚ ᱞᱟᱢᱴᱟ ᱜᱮᱭᱟ᱾ ᱟᱨ ᱟᱵᱚᱨᱮᱱ ᱵᱚᱸᱜᱟ ᱵᱩᱨᱩ ᱢᱟ ᱥᱚᱠᱛᱚ ᱦᱟᱺᱰᱤ ᱯᱟᱹᱨᱣᱟᱹ ᱵᱚ ᱪᱚᱰᱚᱨ ᱟᱠᱚᱣᱟ᱾ ᱪᱚᱰᱚᱨ ᱟᱠᱚ ᱠᱟᱱᱟ ᱪᱮ ᱵᱚ ᱵᱟᱝ? ᱡᱩᱜᱽ ᱡᱩᱜᱽ ᱠᱷᱚᱱ ᱵᱚ ᱪᱚᱰᱚᱨ ᱟᱠᱟᱣᱟᱫ ᱠᱚᱣᱟ᱾ ᱥᱚᱠᱛᱚ ᱦᱟᱺᱰᱤ ᱯᱟᱹᱨᱣᱟᱹ ᱡᱟᱦᱟᱸᱭ ᱦᱚᱲᱮ ᱧᱩᱭᱟ, ᱵᱩᱞᱩᱜᱼᱟ ᱪᱮ ᱵᱟᱝ? ᱛᱚ ᱟᱵᱚᱨᱮᱱ ᱵᱚᱸᱜᱟ ᱠᱚ ᱵᱩᱞ ᱜᱮᱭᱟ ᱪᱮ ᱵᱟᱝ? ᱢᱟ ᱟᱯᱮ ᱵᱤᱪᱟᱹᱨ ᱯᱮ, ᱵᱚᱸᱜᱟ ᱵᱩᱨᱩ ᱠᱚ ᱡᱩᱜᱽ ᱡᱩᱜᱽ ᱠᱷᱚᱱ ᱯᱟᱹᱣᱨᱟᱹ ᱵᱚ ᱮᱢᱟ ᱠᱚ ᱠᱟᱱᱟ, ᱦᱟᱺᱰᱤ ᱵᱚ ᱪᱚᱰᱚᱨ ᱟᱠᱚ ᱠᱟᱱᱟ, ᱤᱱᱟᱹᱠᱷᱟᱱ ᱱᱩᱠᱩ ᱫᱚ ᱵᱩᱞ ᱫᱟᱢᱯᱟ ᱫᱟᱲᱟᱝ ᱟᱠᱟᱱᱟ᱾ ᱟᱫᱚ ᱵᱚᱸᱜᱟ ᱦᱚᱸᱭ ᱵᱩᱞ ᱜᱮᱭᱟ, ᱵᱚᱸᱜᱟᱭᱤᱡ ᱦᱚᱸᱭ ᱵᱩᱞ ᱜᱮᱭᱟ, ᱵᱚᱸᱜᱟ ᱴᱷᱮᱱ ᱡᱟᱦᱟᱸᱭ ᱯᱨᱚᱥᱟᱫᱤ ᱦᱟᱛᱟᱣᱤᱡ ᱢᱤᱫ ᱯᱷᱩᱲᱩᱜ ᱵᱟᱨ ᱯᱷᱩᱲᱩᱜ, ᱩᱱᱤ ᱦᱚᱸᱭ ᱵᱩᱞ ᱜᱮᱭᱟ᱾ ᱛᱚ ᱵᱩᱞ ᱵᱚᱸᱜᱟ, ᱵᱩᱞ ᱵᱚᱸᱜᱟ ᱠᱚ ᱟᱨ ᱵᱩᱞ ᱯᱨᱚᱥᱟᱫᱤ ᱦᱟᱛᱟᱣ ᱠᱚ, ᱱᱚᱝᱠᱟᱱ ᱵᱚᱸᱜᱟ ᱫᱚ ᱪᱮᱫ ᱟᱢ ᱫᱚ ᱟᱫᱮᱥᱮ ᱮᱢᱟᱢᱟ? ᱪᱮᱫ ᱢᱟᱨᱜᱚ ᱫᱚᱨᱥᱚᱱᱮ ᱮᱢᱟᱢᱟ? ᱡᱟᱦᱮᱨ ᱛᱷᱟᱱ, ᱢᱟᱹᱡᱷᱤ ᱛᱷᱟᱱ ᱟᱹᱛᱩ ᱟᱹᱛᱩ ᱨᱮ ᱢᱮᱱᱟᱜ ᱜᱮᱭᱟ᱾ ᱡᱩᱜᱽ ᱡᱩᱜᱽ ᱠᱷᱚᱱ ᱵᱚ ᱵᱚᱸᱜᱟᱭᱮᱫᱼᱟ ᱡᱟᱦᱮᱨ ᱛᱷᱟᱱ, ᱢᱟᱹᱡᱷᱤ ᱛᱷᱟᱱ ᱨᱮ᱾ ᱛᱚ ᱱᱩᱠᱩ ᱵᱚᱸᱜᱟ ᱪᱮᱫᱟᱜ ᱵᱟᱠᱚ ᱵᱟᱧᱪᱟᱣ ᱫᱟᱲᱮᱭᱟᱫ ᱵᱚᱣᱟ? ᱪᱮᱫᱟᱜ ᱟᱵᱚᱨᱮᱱ ᱦᱚᱲ ᱱᱤᱛ ᱦᱤᱱᱫᱩ, ᱢᱩᱥᱚᱞᱢᱟᱱ, ᱠᱷᱨᱤᱥᱴᱟᱱ ᱠᱚ ᱵᱮᱱᱟᱜ ᱠᱟᱱᱟ? ᱱᱩᱠᱩ ᱵᱚᱸᱜᱟ ᱜᱮᱛᱚ ᱦᱩᱱᱟᱹᱝ ᱠᱚ ᱚᱨ ᱨᱩᱣᱟᱹᱲ ᱠᱚᱣᱟ᱾ ᱱᱩᱠᱩ ᱵᱚᱸᱜᱟ ᱟᱠᱚ ᱦᱚᱸ ᱵᱟᱠᱚ ᱵᱟᱧᱪᱟᱣ ᱫᱟᱲᱮᱭᱟᱜ ᱠᱟᱱᱟ᱾ ᱢᱟᱨᱟᱝ ᱵᱩᱨᱩ ᱠᱚ ᱨᱮᱡ ᱠᱮᱫ ᱵᱚ, ᱞᱩᱜᱩ ᱵᱩᱨᱩ ᱦᱚᱸᱠᱚ ᱨᱮᱡ ᱵᱚᱱ ᱠᱟᱱᱟ, ᱨᱟᱡᱽ ᱨᱟᱯᱟ ᱠᱚ ᱨᱮᱡ ᱠᱮᱫ ᱵᱚ, ᱟᱡᱚᱫᱤᱭᱟᱹ ᱵᱩᱨᱩ ᱦᱚᱸᱠᱚ ᱨᱮᱡ ᱵᱚᱱ ᱠᱟᱱᱟ᱾ ᱛᱚ ᱟᱵᱚᱨᱮᱱ ᱵᱚᱸᱜᱟ ᱫᱚ ᱤᱧᱟᱹᱜ ᱦᱤᱥᱟᱹᱵ ᱛᱮᱫᱚ ᱵᱩᱞ ᱢᱟᱛᱟᱞ ᱜᱮᱭᱟ ᱠᱚ᱾ ᱱᱩᱠᱩᱣᱟᱜ ᱪᱮᱫ ᱦᱚᱸ ᱱᱤᱨᱫᱮᱥ, ᱟᱫᱮᱥ, ᱢᱟᱨᱜᱚᱫᱚᱨᱥᱚᱱ ᱵᱟᱹᱱᱩᱜᱼᱟ᱾ ᱟᱨ ᱡᱩᱫᱤ ᱦᱩᱱᱟᱹᱝ ᱱᱩᱠᱩ ᱥᱟᱹᱨᱤ ᱵᱚᱸᱜᱟ ᱠᱟᱱᱟ ᱠᱚ, ᱤᱱᱟᱹᱠᱷᱟᱱ ᱦᱤᱱᱫᱩ, ᱢᱩᱥᱚᱞᱢᱟᱱ, ᱤᱥᱟᱹᱭ ᱵᱚᱸᱜᱟ ᱞᱮᱠᱟ ᱟᱵᱚ ᱠᱚ ᱵᱟᱧᱪᱟᱣ ᱠᱮᱫ ᱵᱚᱣᱟ᱾ ᱟᱫᱚ ᱤᱧᱤᱧ ᱠᱩᱞᱤᱭᱮᱫ ᱯᱮᱭᱟ, ᱱᱩᱠᱩ ᱵᱚᱸᱜᱟ ᱵᱷᱚᱨᱥᱟ ᱨᱮ ᱛᱟᱦᱮᱱ ᱦᱩᱭᱩᱜᱼᱟ ᱪᱮ? ᱱᱩᱠᱩ ᱵᱚᱸᱜᱟ ᱵᱩᱨᱩ ᱵᱷᱚᱨᱥᱟ ᱨᱮᱵᱚ ᱵᱟᱧᱪᱟᱣ ᱫᱟᱲᱮᱭᱟᱜᱼᱟ? ᱛᱤᱱᱟᱹᱜ ᱦᱚᱲ ᱯᱮ ᱢᱮᱱᱮᱜᱼᱟ ᱵᱚ ᱵᱟᱧᱪᱟᱣ ᱫᱟᱲᱮᱭᱟᱜᱼᱟ? ᱢᱟ ᱛᱤ ᱛᱩᱞ ᱯᱮ᱾ ᱦᱟᱱᱮ ᱟᱫᱷᱟᱱ ᱫᱚᱠᱚ ᱛᱩᱞ ᱠᱮᱜᱼᱟ, ᱵᱚ ᱵᱟᱧᱪᱟᱜᱼᱟ᱾ ᱟᱨᱮ ᱟᱸᱡᱚᱢ ᱯᱮ ᱤᱧᱟᱹᱜ ᱠᱟᱛᱷᱟ, ᱛᱤᱱᱟᱹᱜ ᱦᱚᱲ ᱯᱮ ᱢᱮᱱᱮᱜᱼᱟ ᱱᱩᱠᱩ ᱵᱚᱸᱜᱟ ᱵᱩᱨᱩ ᱵᱷᱚᱨᱥᱟ ᱫᱚ ᱵᱟᱵᱚ ᱵᱟᱧᱪᱟᱣ ᱫᱟᱲᱮᱭᱟᱜᱼᱟ? ᱢᱟᱥᱮ ᱞᱟᱹᱭ ᱯᱮ, ᱵᱮᱥ ᱥᱟᱺᱦᱤᱡ ᱵᱤᱪᱟᱹᱨ ᱯᱮ᱾ ᱟᱨ ᱵᱟᱝᱠᱷᱟᱱ ᱵᱚᱸᱜᱟ ᱵᱩᱨᱩ ᱧᱩᱛᱩᱢ ᱛᱮ ᱡᱮᱛᱮ ᱟᱹᱛᱩ ᱨᱮᱠᱚ ᱛᱟᱵᱮᱨ ᱜᱚᱫᱚᱜᱼᱟ, ᱦᱟᱺᱰᱤ ᱠᱚ ᱪᱚᱰᱚᱨ ᱜᱚᱫᱟ, ᱟᱨᱦᱚᱸ ᱢᱤᱫ ᱵᱟᱨ ᱯᱷᱩᱲᱩᱜ ᱠᱚ ᱧᱩ ᱜᱚᱫᱟ, ᱟᱨᱦᱚᱸ ᱠᱚ ᱨᱩᱢᱩᱜᱼᱟ᱾ ᱟᱫᱚ ᱱᱩᱠᱩ ᱵᱚᱸᱜᱟ ᱠᱚᱫᱚ ᱤᱧᱟᱹᱜ ᱦᱤᱥᱟᱹᱵ ᱛᱮᱫᱚ ᱠᱚ ᱯᱷᱮᱞ ᱮᱱᱟ᱾ ᱢᱟᱹᱡᱷᱤ ᱯᱟᱨᱜᱟᱱᱟ ᱯᱷᱮᱞ, ᱱᱮᱛᱟ ᱯᱷᱮᱞ, ᱯᱟᱨᱴᱤ ᱯᱷᱮᱞ, ᱱᱚᱠᱨᱤ ᱪᱟᱹᱠᱨᱤ ᱣᱟᱞᱟ ᱯᱷᱮᱞ, ᱵᱚᱸᱜᱟ ᱦᱚᱸ ᱯᱷᱮᱞ᱾ ᱪᱮᱫᱟᱜ ᱱᱚᱣᱟ ᱠᱟᱛᱷᱟ ᱠᱚᱧ ᱵᱩᱡᱷᱟᱹᱣᱮᱫ ᱯᱮᱭᱟ, ᱚᱱᱟ ᱱᱤᱛ ᱛᱷᱚᱲᱟ ᱟᱨᱦᱚᱸᱧ ᱵᱩᱡᱷᱟᱹᱣ ᱯᱮᱭᱟ᱾ ᱟᱵᱚ ᱫᱚ ᱯᱷᱮᱞ ᱥᱤᱥᱴᱮᱢ ᱨᱮ ᱢᱮᱱᱟᱜ ᱵᱚᱣᱟ, ᱯᱷᱮᱞ ᱥᱴᱨᱟᱠᱪᱟᱨ ᱨᱮ ᱢᱮᱱᱟᱜ ᱵᱚᱣᱟ᱾ ᱠᱟᱨᱚᱱ ᱥᱟᱸᱜᱮ ᱦᱚᱲ ᱢᱟ ᱯᱟᱨᱴᱤ ᱜᱮᱵᱚ ᱦᱟᱹᱢᱩᱫ ᱟᱠᱟᱫ ᱠᱚᱣᱟ᱾ ᱡᱮᱛᱮ ᱟᱹᱛᱩ ᱨᱤᱱ ᱦᱚᱲ ᱯᱮᱭᱟ ᱯᱩᱱᱭᱟᱹ ᱯᱟᱨᱴᱤ ᱨᱮ ᱢᱮᱱᱟᱜ ᱠᱚᱣᱟ᱾ ᱪᱮᱫ ᱞᱮᱠᱟ ᱨᱮᱠᱚ ᱡᱩᱢᱤᱫᱚᱜᱼᱟ? ᱯᱟᱨᱴᱤ ᱜᱮ ᱦᱟᱹᱢᱩᱫ ᱠᱟᱭ ᱢᱮ ᱟᱨ ᱯᱟᱨᱴᱤ ᱜᱚᱡ ᱢᱮᱭᱟᱭ᱾ ᱱᱮᱛᱟ ᱜᱮ ᱦᱟᱹᱢᱩᱫ ᱠᱟᱭ ᱢᱮ, ᱦᱟᱺᱰᱤ ᱮᱢᱟᱢᱟᱭ, ᱵᱚᱞ ᱮᱱᱮᱡ, ᱛᱟᱥ ᱮᱱᱮᱡ, ᱮᱱᱮᱡ ᱥᱮᱨᱮᱧ ᱟᱨᱮ ᱜᱚᱡ ᱢᱮᱭᱟ ᱟᱢ᱾ ᱢᱟᱹᱡᱷᱤ ᱯᱟᱨᱜᱟᱱᱟ ᱦᱟᱹᱢᱩᱫ ᱠᱟᱭ ᱢᱮ ᱵᱚᱛᱚᱨ ᱛᱮ, ᱵᱟᱝᱠᱷᱟᱱ ᱵᱟᱯᱞᱟ ᱵᱷᱟᱸᱰᱟᱱ ᱪᱷᱩᱛ ᱪᱷᱟᱹᱴᱭᱟᱹᱨ ᱨᱮ ᱵᱟᱭ ᱜᱚᱲᱚᱜᱼᱟ᱾ ᱟᱨ ᱩᱱᱤ ᱢᱟᱹᱡᱷᱤ ᱜᱮ ᱛᱟᱭᱚᱢᱮ ᱰᱟᱸᱰᱚᱢ ᱢᱮᱭᱟᱭ, ᱵᱟᱲ ᱢᱮᱭᱟᱭ, ᱰᱟᱹᱱ ᱢᱮᱭᱟᱭ, ᱵᱷᱳᱴ ᱮ ᱟᱹᱠᱷᱨᱤᱧ ᱦᱚᱪᱚ ᱢᱮᱭᱟ ᱟᱨ ᱨᱮᱞᱤ ᱢᱤᱴᱤᱝ ᱨᱮ ᱵᱟᱭ ᱦᱮᱡ ᱦᱚᱪᱚ ᱟᱢᱟ᱾ ᱢᱟᱹᱡᱷᱤ ᱠᱚ ᱦᱩᱱᱟᱹᱝ ᱱᱚᱰᱮ ᱫᱩᱢᱠᱟ ᱡᱤᱞᱟᱹ ᱨᱮ 100 ᱫᱚ ᱵᱟᱝᱟ, 400-500 ᱥᱟᱱᱛᱟᱲ ᱟᱹᱛᱩ ᱢᱮᱱᱟᱜᱼᱟ᱾ ᱡᱮᱛᱮ ᱟᱹᱛᱩ ᱨᱤᱱ ᱢᱟᱹᱡᱷᱤ ᱜᱮ ᱦᱩᱱᱟᱹᱝ ᱠᱚ ᱵᱤᱪᱟᱹᱨ ᱞᱮᱠᱷᱟᱱ ᱡᱮ ᱥᱟᱞᱠᱷᱟᱱ ᱢᱩᱨᱢᱩᱭ ᱦᱤᱡᱩᱜ ᱠᱟᱱᱟ ᱫᱩᱢᱠᱟᱹ, ᱫᱮᱞᱟ ᱵᱚᱱ ᱱᱩᱭ ᱜᱮ ᱟᱵᱚ ᱥᱟᱱᱛᱟᱞ ᱯᱟᱨᱜᱟᱱᱟᱭ ᱵᱟᱧᱪᱟᱣ ᱫᱟᱲᱮᱭᱟᱵᱚᱣᱟ, ᱟᱹᱫᱤᱵᱟᱹᱥᱤ ᱠᱚᱣᱟᱜ ᱦᱟᱥᱟ ᱵᱷᱟᱥᱟ ᱡᱟᱹᱛᱤ ᱫᱷᱚᱨᱚᱢᱮ ᱵᱟᱧᱪᱟᱣ ᱫᱟᱲᱮᱭᱟᱜᱼᱟ, ᱫᱮᱞᱟ ᱵᱚᱱ᱾ ᱛᱚ ᱢᱟᱹᱡᱷᱤ ᱦᱟᱲᱟᱢ ᱟᱹᱛᱩ ᱨᱤᱱᱤᱡ ᱮ ᱢᱮᱱ ᱞᱮᱠᱷᱟᱱ, ᱤᱧᱡᱤᱱ ᱠᱟᱱᱟᱭ ᱢᱟᱹᱡᱷᱤ ᱦᱟᱲᱟᱢ ᱫᱚ ᱨᱮᱞ ᱜᱟᱹᱰᱤ ᱨᱤᱱᱤᱡ᱾ ᱡᱮᱛᱮ ᱰᱟᱵᱟ ᱦᱩᱱᱟᱹᱝ ᱮ ᱢᱮᱛᱟ ᱠᱚᱣᱟ, "ᱫᱮᱞᱟ ᱵᱚᱱ ᱫᱩᱢᱠᱟᱹ, ᱡᱟᱦᱟᱸᱭ ᱵᱟᱯᱮ ᱥᱮᱱᱚᱜᱼᱟ, 1000-1000 ᱴᱟᱠᱟᱧ ᱯᱷᱟᱭᱤᱱ ᱯᱮᱭᱟ᱾" ᱡᱮᱛᱮ ᱟᱹᱛᱩ ᱨᱤᱱ ᱦᱚᱲ ᱠᱚ ᱦᱮᱡ ᱠᱚᱜᱼᱟ ᱦᱩᱱᱟᱹᱝ᱾ ᱛᱚ 100 ᱟᱹᱛᱩ ᱨᱤᱱ ᱢᱟᱹᱡᱷᱤ ᱱᱚᱰᱮ ᱠᱚ ᱥᱮᱴᱮᱨ ᱞᱮᱱᱠᱷᱟᱱ 1 ᱞᱟᱠᱷ ᱰᱟᱵᱟ ᱱᱚᱰᱮ ᱦᱮᱡ ᱠᱚᱜᱼᱟ ᱦᱩᱱᱟᱹᱝ, ᱱᱚᱰᱮ ᱵᱟᱵᱚ ᱥᱟᱦᱚᱵ ᱠᱚᱜᱼᱟ᱾ ᱞᱮᱠᱤᱱ ᱢᱟᱹᱡᱷᱤ ᱜᱮ ᱵᱟᱭ ᱦᱤᱡᱩᱜᱼᱟ, ᱢᱮᱱᱟ, "ᱩᱱᱟᱹᱜ ᱡᱷᱟᱹᱞ ᱫᱮᱭᱟ, ᱫᱟᱠᱟ ᱠᱚ ᱨᱮᱸᱜᱮᱡ ᱟᱱᱟ, ᱚᱛ ᱛᱮᱢ ᱥᱮᱱᱚᱜᱼᱟ ᱪᱮ ᱜᱟᱹᱰᱤ ᱛᱮ, ᱜᱟᱹᱰᱤ ᱡᱟᱦᱟᱸᱭ ᱵᱷᱮᱡᱟᱭ, ᱟᱨᱦᱚᱸ ᱰᱟᱝᱨᱟ ᱡᱤᱞ ᱵᱟᱠᱷᱟᱱ ᱥᱩᱠᱨᱤ ᱡᱤᱞ, ᱟᱨᱦᱚᱸ ᱵᱟᱨ ᱯᱩᱭᱥᱟᱹ, ᱛᱚᱵᱮ ᱛᱚᱢ ᱥᱮᱱᱚᱜᱼᱟ᱾" ᱛᱚ ᱢᱮᱱ ᱨᱮᱭᱟᱜ ᱫᱚ, ᱯᱟᱨᱴᱤ ᱵᱚ ᱦᱟᱹᱢᱵᱩᱫ ᱟᱠᱟᱫ ᱠᱚᱣᱟ, ᱱᱮᱛᱟ ᱵᱚ ᱦᱟᱹᱢᱵᱩᱫ ᱟᱠᱟᱫ ᱠᱚᱣᱟ, ᱡᱚᱱᱚ ᱥᱚᱝᱜᱚᱴᱷᱚᱱ ᱵᱚ ᱦᱟᱹᱢᱵᱩᱫ ᱟᱠᱟᱫ ᱠᱚᱣᱟ, ᱢᱟᱹᱡᱷᱤ ᱯᱟᱨᱜᱟᱱᱟ ᱵᱚ ᱦᱟᱹᱢᱵᱩᱫ ᱟᱠᱟᱫ ᱠᱚᱣᱟ, ᱟᱨ ᱵᱚᱸᱜᱟ ᱦᱚᱸᱵᱚ ᱦᱟᱹᱢᱵᱩᱫ ᱟᱠᱟᱫ ᱠᱚᱣᱟ᱾ ᱟᱨ ᱱᱩᱠᱩ ᱡᱮᱛᱮ ᱯᱷᱮᱞ ᱥᱤᱥᱴᱮᱢ, ᱡᱮᱛᱮ ᱯᱷᱮᱞ ᱥᱴᱨᱟᱠᱪᱟᱨ ᱠᱟᱱᱟ ᱠᱚ᱾ ᱟᱫᱚ ᱛᱮᱦᱮᱧ ᱥᱮᱛᱟᱜ ᱵᱟᱦᱟᱨᱟᱢ ᱦᱟᱸᱥᱫᱟ, ᱦᱟᱡᱟᱨᱤᱵᱟᱜᱽ ᱡᱤᱞᱟ ᱯᱨᱮᱥᱤᱰᱮᱱᱴ, ᱟᱨ ᱟᱱᱚᱱᱫ ᱴᱩᱰᱩ, ᱡᱟᱦᱟᱸᱭ ᱵᱳᱠᱟᱨᱳ ᱡᱳᱱᱟᱞ ᱦᱮᱰ, ᱤᱧ ᱴᱷᱮᱱ ᱠᱤᱱ ᱦᱮᱡ ᱞᱮᱱᱟ, ᱧᱟᱯᱟᱢ ᱦᱩᱭᱮᱱᱟ᱾ ᱟᱫᱚ ᱠᱟᱛᱷᱟ ᱠᱟᱛᱷᱟ ᱛᱮ ᱠᱟᱛᱷᱟ ᱠᱚᱧ ᱞᱟᱹᱭᱟᱫ ᱠᱤᱱᱟ, ᱱᱟᱥᱛᱟ ᱠᱚᱞᱮ ᱢᱟᱜᱟᱣ ᱠᱮᱜᱼᱟ, ᱞᱮ ᱡᱚᱢ ᱠᱮᱜᱼᱟ᱾ ᱟᱫᱚᱧ ᱢᱮᱛᱟ ᱠᱤᱱ ᱠᱟᱱᱟ, ᱟᱪᱪᱷᱟ, ᱱᱩᱠᱩ ᱯᱷᱮᱞ ᱵᱚᱸᱜᱟ ᱡᱟᱦᱮᱨ ᱨᱮ ᱢᱟᱹᱡᱷᱤ ᱛᱷᱟᱱ ᱨᱮ ᱩᱱᱟᱹᱜ ᱡᱩᱜᱽ ᱡᱩᱜᱽ ᱠᱷᱚᱱ ᱵᱚ ᱵᱚᱸᱜᱟᱭᱮᱫ ᱠᱚᱣᱟ, ᱪᱮᱫᱟᱜ ᱵᱟᱠᱚ ᱵᱟᱧᱪᱟᱣ ᱠᱮᱫ ᱵᱚᱣᱟ? ᱢᱟ ᱟᱹᱵᱤᱱ ᱞᱟᱹᱭ ᱵᱤᱱ, ᱱᱩᱠᱤᱱ ᱠᱚ ᱵᱟᱧᱪᱟᱣ ᱫᱟᱲᱮᱭᱟᱵᱚᱣᱟ ᱠᱤᱱ? ᱢᱮᱱᱟ ᱠᱤᱱ, ᱵᱟᱭ ᱜᱟᱱᱚᱜᱼᱟ, ᱱᱩᱠᱤᱱ ᱫᱟᱨᱟᱭ ᱛᱮᱦᱚᱸ ᱵᱟᱭ ᱜᱟᱱᱚᱜᱼᱟ᱾ ᱟᱵᱚᱨᱮᱱ ᱦᱚᱲ ᱢᱟᱠᱚ ᱠᱷᱨᱤᱥᱴᱟᱱ ᱪᱟᱵᱟᱜ ᱠᱟᱱᱟ, ᱟᱨᱚ ᱠᱚ ᱢᱩᱥᱚᱞᱢᱟᱱᱚᱜ ᱠᱟᱱᱟ, ᱟᱨᱚ ᱠᱚ ᱦᱤᱱᱫᱩᱜ ᱠᱟᱱᱟ᱾ ᱟᱫᱚ ᱪᱤᱞᱤ ᱵᱚᱸᱜᱟᱭᱟ ᱱᱩᱠᱩ ᱫᱚ ᱛᱚᱵᱮ? ᱟᱫᱚ ᱵᱟᱦᱟᱨᱟᱢᱮ ᱠᱩᱞᱤ ᱠᱤᱫᱤᱧᱟ, ᱟᱪᱪᱷᱟ ᱥᱟᱨ, ᱱᱚᱣᱟ ᱢᱟ ᱱᱚᱝᱠᱟᱱ ᱠᱟᱛᱷᱟᱢ ᱮᱦᱚᱵ ᱠᱮᱜᱼᱟ, ᱦᱚᱲᱟᱜ ᱵᱚᱦᱚᱜ ᱢᱟ ᱮᱠᱫᱚᱢ ᱯᱚᱥᱟᱜ ᱮᱢᱟᱱᱚᱜᱼᱟ, ᱟᱯᱮᱭᱟᱜ ᱦᱚᱸ ᱯᱚᱥᱟᱜᱚᱜᱼᱟ᱾ ᱚᱱᱟᱜᱤᱧ ᱢᱮᱱ ᱠᱮᱜᱼᱟ, ᱤᱞᱮᱠᱴᱨᱤᱠ ᱥᱚᱠ ᱤᱧ ᱮᱢᱟ ᱯᱮ ᱠᱟᱱᱟ᱾ ᱤᱧ ᱫᱚ ᱢᱤᱫᱴᱟᱝ ᱥᱟᱭᱮᱱᱴᱤᱥᱴ ᱠᱟᱹᱱᱟᱹᱧ, ᱟᱹᱫᱤᱵᱟᱹᱥᱤ ᱠᱚ ᱵᱤᱜᱽᱜᱟᱱᱤᱠ᱾ ᱤᱧ ᱱᱚᱣᱟ ᱠᱷᱚᱡᱽ ᱨᱮ ᱢᱤᱱᱟᱹᱧᱟ, ᱱᱩᱠᱩ ᱥᱮᱛᱟ ᱥᱩᱠᱨᱤ ᱞᱮᱠᱟ ᱪᱮᱫᱟᱜ ᱛᱟᱦᱮᱸ ᱥᱟᱱᱟ ᱠᱚ ᱠᱟᱱᱟ? ᱪᱮᱫᱟᱜ ᱱᱩᱠᱩ ᱜᱩᱞᱟᱢ ᱜᱮ ᱛᱟᱦᱮᱱ ᱥᱟᱱᱟ ᱠᱚ ᱠᱟᱱᱟ? ᱟᱨ ᱟᱯᱮ ᱮᱠᱞᱟ ᱫᱚ ᱵᱟᱝᱟ, ᱥᱟᱱᱛᱟᱲ ᱰᱟᱠᱛᱟᱨ, ᱤᱧᱡᱤᱱᱤᱭᱟᱨ, ᱚᱯᱷᱤᱥᱟᱨ, ᱯᱨᱚᱯᱷᱮᱥᱟᱨ, ᱩᱠᱤᱞ, IAS, IPS, ᱡᱟᱦᱟᱸ ᱛᱤᱱᱟᱹᱜ ᱢᱟᱨᱟᱝ ᱚᱯᱷᱤᱥᱟᱨ ᱜᱮ ᱥᱟᱱᱛᱟᱲ, ᱩᱱᱤ ᱫᱚ ᱜᱩᱞᱟᱢ ᱠᱟᱱᱟ᱾ ᱟᱡᱟᱫ ᱵᱟᱹᱱᱩᱜ ᱮᱭᱟ᱾ ᱟᱡᱟᱜ ᱞᱟᱡ ᱟᱨ ᱯᱚᱨᱤᱵᱟᱨ ᱞᱟᱹᱜᱤᱫ ᱜᱮ ᱡᱤᱣᱤᱫ ᱢᱮᱱᱟᱭᱟ, ᱥᱚᱢᱟᱡᱽ ᱞᱟᱹᱜᱤᱫ ᱫᱚ ᱵᱟᱝ ᱜᱮ᱾ ᱟᱨ ᱵᱟᱝᱠᱷᱟᱱ ᱱᱤᱛ ᱥᱟᱞᱠᱷᱟᱱ ᱢᱩᱨᱢᱩ ᱟᱨ ᱥᱩᱢᱤᱛᱨᱟ ᱢᱩᱨᱢᱩ ᱫᱟᱬᱟᱱ ᱨᱮ ᱢᱮᱱᱟᱜ ᱞᱤᱧᱟ ᱥᱤᱧ ᱧᱤᱫᱟᱹ᱾ ᱯᱮᱴᱨᱳᱞ ᱞᱟᱹᱜᱤᱫ ᱯᱩᱭᱥᱟᱹ ᱵᱟᱭ ᱠᱩᱲᱟᱹᱜ ᱠᱟᱱᱟ, ᱫᱟᱬᱟᱱ ᱨᱮ ᱟᱹᱰᱤ ᱜᱟᱱ ᱠᱷᱚᱨᱪᱟ ᱢᱮᱱᱟᱜᱼᱟ, ᱢᱤᱴᱤᱝ ᱥᱟᱯᱲᱟᱣ ᱨᱮᱦᱚᱸ ᱠᱷᱚᱨᱪᱟ ᱢᱮᱱᱟᱜᱼᱟ᱾ ᱟᱫᱚ ᱴᱟᱠᱟ ᱯᱩᱭᱥᱟᱹ ᱨᱮᱭᱟᱜ ᱠᱚᱢᱤ ᱫᱚ ᱵᱟᱹᱱᱩᱜᱼᱟ, ᱫᱩᱞᱟᱹᱲ ᱨᱮᱭᱟᱜ ᱠᱚᱢᱤ ᱢᱮᱱᱟᱜᱼᱟ, ᱛᱮᱛᱟᱝ ᱨᱮᱭᱟᱜ ᱠᱚᱢᱤ ᱢᱮᱱᱟᱜᱼᱟ᱾ ᱛᱚ ᱤᱧ ᱟᱯᱮ ᱟᱨᱦᱚᱸ ᱵᱤᱥᱚᱭ ᱨᱤᱧ ᱟᱹᱜᱩᱭᱮᱫ ᱯᱮᱭᱟ ᱡᱮ ᱯᱟᱨᱴᱤ ᱦᱚᱸᱠᱚ ᱮᱲᱮᱭᱮᱫ ᱵᱚᱣᱟ, ᱱᱮᱛᱟ ᱦᱚᱸᱠᱚ ᱮᱲᱮᱭᱮᱫ ᱵᱚᱣᱟ, ᱡᱚᱱᱚ ᱥᱚᱝᱜᱚᱴᱷᱚᱱ ᱦᱚᱸᱠᱚ ᱮᱲᱮᱭᱮᱫ ᱵᱚᱣᱟ, ᱢᱟᱹᱡᱷᱤ ᱯᱟᱨᱜᱟᱱᱟ ᱦᱚᱸᱠᱚ ᱮᱲᱮᱭᱮᱫ ᱵᱚᱣᱟ, ᱚᱞᱚᱜ ᱯᱟᱲᱦᱟᱜ ᱦᱚᱲ ᱱᱚᱠᱨᱤ ᱣᱟᱞᱟ ᱦᱚᱸᱠᱚ ᱮᱲᱮᱭᱮᱫ ᱵᱚᱣᱟ, ᱱᱤᱛ ᱫᱚ ᱵᱚᱸᱜᱟ ᱵᱩᱨᱩ ᱦᱚᱸᱠᱚ ᱮᱲᱮᱭᱮᱫ ᱵᱚᱣᱟ᱾ ᱟᱨ ᱱᱚᱝᱠᱟᱱ ᱵᱚᱸᱜᱟ ᱵᱩᱨᱩ ᱢᱟᱱᱟᱣ ᱵᱟᱛᱟᱣ ᱠᱟᱛᱮ ᱵᱟᱵᱚ ᱵᱟᱧᱪᱟᱣ ᱫᱟᱲᱮᱭᱟᱜᱼᱟ᱾ ᱛᱚ ᱱᱚᱣᱟ ᱠᱟᱛᱷᱟ ᱞᱮ ᱜᱟᱞᱢᱟᱨᱟᱣ ᱠᱟᱱ ᱡᱚᱦᱚᱜ ᱵᱟᱦᱟᱨᱟᱢ ᱦᱟᱸᱥᱫᱟ ᱮ ᱠᱩᱞᱤ ᱠᱤᱫᱤᱧᱟ, "ᱟᱪᱪᱷᱟ ᱜᱚᱢᱠᱮ, ᱱᱚᱣᱟ ᱞᱮ ᱞᱟᱹᱭ ᱟᱠᱚ ᱠᱷᱟᱱ ᱢᱟ ᱱᱟᱜ ᱠᱚ ᱠᱩᱞᱤ ᱞᱮᱭᱟ, ᱛᱚᱵᱮ ᱪᱤᱞᱤ ᱵᱚᱸᱜᱟ ᱵᱩᱨᱩ ᱵᱚ ᱢᱟᱱᱟᱣ ᱠᱚᱣᱟ?" ᱱᱩᱠᱩ ᱵᱚᱸᱜᱟ ᱦᱚᱸᱠᱚ ᱮᱲᱮ ᱠᱟᱱᱟ, ᱟᱨ ᱥᱟᱹᱨᱤ ᱠᱟᱛᱷᱟ ᱠᱟᱱ ᱜᱮᱭᱟ᱾ ᱱᱤᱛ ᱦᱟᱹᱵᱤᱡ ᱢᱟ ᱱᱩᱠᱩ ᱢᱟ ᱵᱟᱠᱚ ᱵᱟᱧᱪᱟᱣ ᱫᱟᱲᱮᱭᱟᱫ ᱵᱚᱣᱟ, ᱵᱟᱠᱚ ᱡᱩᱢᱤᱫ ᱞᱮᱫ ᱵᱚᱣᱟ᱾ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱵᱟᱧᱪᱟᱣ ᱨᱮ ᱪᱮᱫ ᱦᱚᱸ ᱱᱩᱠᱩᱣᱟᱜ ᱜᱚᱲᱚ ᱵᱟᱹᱱᱩᱜᱼᱟ᱾ ᱟᱵᱚ ᱢᱟ ᱵᱮᱠ ᱜᱤᱭᱟᱨ ᱨᱮᱜᱮ ᱵᱚ ᱥᱮᱱᱚᱜ ᱠᱟᱱᱟ, ᱯᱷᱚᱨᱣᱟᱨᱰ ᱜᱤᱭᱟᱨ ᱨᱮ ᱪᱮᱫᱟᱜ ᱵᱟᱠᱚ ᱞᱟᱦᱟᱭᱮᱫ ᱵᱚᱣᱟ? ᱡᱟᱵᱠᱤ ᱦᱤᱱᱫᱩ, ᱢᱩᱥᱚᱞᱢᱟᱱ, ᱤᱥᱟᱹᱭ ᱨᱤᱱ ᱵᱚᱸᱜᱟ ᱵᱩᱨᱩ ᱫᱚ ᱦᱚᱲ ᱦᱚᱸᱠᱚ ᱡᱩᱢᱤᱫᱮᱫ ᱠᱚᱣᱟ, ᱟᱠᱚᱣᱟᱜ ᱫᱷᱚᱨᱚᱢ, ᱟᱠᱚᱨᱤᱱ ᱵᱚᱸᱜᱟ ᱥᱠᱩᱞ ᱠᱚᱞᱮᱡᱽ ᱦᱚᱸᱠᱚ ᱪᱟᱞᱟᱣᱮᱫᱼᱟ, ᱥᱤᱠᱠᱷᱟ ᱨᱮᱭᱟᱜ ᱠᱚ ᱠᱟᱹᱢᱤ ᱠᱟᱱᱟ, ᱥᱣᱟᱥᱛᱷ ᱨᱮᱭᱟᱜ ᱦᱟᱥᱯᱟᱛᱟᱞ ᱦᱚᱸᱠᱚ ᱵᱮᱱᱟᱣᱮᱫᱼᱟ, ᱥᱮᱣᱟ ᱫᱷᱚᱨᱚᱢᱥᱟᱞᱟ ᱦᱚᱸᱠᱚ ᱵᱮᱱᱟᱣᱮᱫᱼᱟ, ᱟᱨ ᱵᱷᱳᱴ ᱨᱮᱭᱟᱜ ᱦᱚᱸᱠᱚ ᱜᱟᱞᱢᱟᱨᱟᱣ ᱠᱟᱱᱟ᱾ ᱦᱤᱱᱫᱩ, ᱢᱩᱥᱚᱞᱢᱟᱱ, ᱤᱥᱟᱹᱭ ᱵᱚᱸᱜᱟ ᱵᱩᱨᱩ ᱫᱚ ᱟᱨ ᱫᱷᱚᱨᱚᱢ ᱫᱚ ᱚᱠᱟ ᱨᱮᱵᱚ ᱵᱷᱳᱴᱟ, ᱚᱱᱟ ᱦᱚᱸᱠᱚ ᱜᱟᱞᱢᱟᱨᱟᱣ ᱠᱟᱱᱟ᱾ ᱜᱤᱨᱡᱟᱹ ᱨᱮᱠᱚ ᱜᱟᱞᱢᱟᱨᱟᱣ ᱠᱟᱱᱟ, ᱢᱚᱥᱡᱤᱫ ᱨᱮ, ᱢᱚᱱᱫᱤᱨ ᱨᱮ᱾ ᱟᱨ ᱟᱵᱚᱨᱮᱱ ᱵᱚᱸᱜᱟ ᱵᱩᱨᱩ ᱫᱚ ᱡᱟᱦᱮᱨ ᱛᱷᱟᱱ, ᱢᱟᱹᱡᱷᱤ ᱛᱷᱟᱱ ᱨᱮ ᱛᱤᱱᱟᱹᱜ ᱴᱩᱠᱩᱡ ᱮᱢ ᱟᱹᱜᱩ ᱠᱮᱜᱼᱟ ᱟᱨ ᱛᱤᱱᱟᱹᱜ ᱥᱤᱢ ᱡᱤᱞ ᱪᱮ ᱵᱷᱮᱰᱟ ᱡᱤᱞ ᱮᱢ ᱟᱹᱜᱩ ᱠᱮᱜᱼᱟ, ᱛᱤᱱᱟᱹᱜ ᱵᱚ ᱨᱩᱢᱩᱜᱼᱟ, ᱵᱩᱞᱩᱜᱼᱟ ᱟᱨ ᱚᱠᱟ ᱨᱮᱵᱚ ᱵᱷᱳᱴᱟ, ᱦᱟᱺᱰᱤ ᱴᱩᱠᱩᱡ ᱨᱮᱵᱚ ᱵᱷᱳᱴᱟ᱾ ᱛᱚ ᱤᱧᱟᱹᱜ ᱩᱭᱦᱟᱹᱨ ᱛᱮ ᱱᱚᱜᱼᱚ ᱱᱚᱣᱟ ᱠᱚ ᱠᱟᱨᱚᱱ ᱛᱮ ᱟᱹᱛᱩ ᱨᱤᱱ ᱦᱚᱲ ᱵᱟᱠᱚ ᱵᱚᱫᱚᱞᱚᱜ ᱠᱟᱱᱟ᱾ ᱟᱫᱚ ᱵᱟᱦᱟᱨᱟᱢ ᱢᱩᱨᱢᱩ ᱫᱚ ᱱᱚᱣᱟᱧ, ᱦᱟᱸᱥᱫᱟ ᱫᱚᱧ ᱵᱩᱡᱷᱟᱹᱣ ᱟᱫᱮᱭᱟ, ᱟᱨᱮ ᱩᱱᱠᱩ ᱵᱚᱸᱜᱟ ᱵᱟᱯᱮ ᱧᱮᱞ ᱠᱮᱫ ᱠᱚᱣᱟ? ᱱᱟᱣᱟ ᱵᱚᱸᱜᱟᱭ ᱦᱮᱡ ᱟᱠᱟᱱᱟ, ᱥᱟᱞᱠᱷᱟᱱ ᱢᱩᱨᱢᱩ, ᱡᱤᱣᱤᱫ ᱵᱚᱸᱜᱟ᱾ ᱱᱩᱭ ᱜᱮ ᱜᱚᱴᱟ ᱫᱤᱥᱚᱢ ᱨᱮ ᱡᱩᱢᱤᱫᱚᱜ ᱨᱮᱭᱟᱜ ᱮ ᱠᱟᱛᱷᱟᱭᱮᱜᱼᱟ, ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱨᱮᱭᱟᱜ ᱮ ᱠᱟᱛᱷᱟᱭᱮᱜᱼᱟ᱾ ᱢᱤᱫ ᱫᱷᱟᱣ ᱱᱩᱭ ᱵᱚᱸᱜᱟ ᱵᱚ ᱜᱚᱲᱚᱣᱟᱭᱟ, ᱧᱮᱞᱮᱭᱟ ᱵᱚ ᱱᱩᱭ ᱫᱟᱲᱮᱭᱟᱜ ᱠᱟᱱᱟ ᱪᱮ ᱵᱟᱝᱜᱮ᱾ ᱱᱩᱭ ᱢᱟ ᱵᱟᱯᱮ ᱜᱚᱲᱚᱣᱟᱫ ᱫᱮ ᱨᱮᱦᱚᱸ ᱥᱟᱱᱛᱟᱞᱤ ᱯᱟᱹᱨᱥᱤ ᱡᱤᱛᱠᱟᱹᱨ ᱠᱮᱜᱼᱟ, ᱥᱤᱫᱩ ᱢᱩᱨᱢᱩᱣᱟᱜ ᱰᱟᱠ ᱴᱤᱠᱤᱴ ᱮ ᱡᱤᱛᱠᱟᱹᱨ ᱠᱮᱜᱼᱟ, ᱵᱟᱨ ᱫᱷᱟᱣ CNT SPT ᱠᱟᱹᱱᱩᱱ ᱡᱷᱟᱲᱠᱷᱚᱸᱰ ᱦᱟᱭ ᱠᱳᱨᱴ ᱨᱮ ᱠᱮᱥ ᱠᱟᱛᱮ ᱡᱤᱛᱠᱟᱹᱨ ᱠᱮᱜᱼᱟ, ᱯᱚᱧᱪᱟᱭᱮᱛ ᱤᱞᱮᱠᱥᱚᱱ 32 ᱥᱟᱞ ᱵᱟᱫ ᱡᱷᱟᱲᱠᱷᱚᱸᱰ ᱨᱮ ᱦᱩᱭ ᱦᱚᱪᱚ ᱠᱮᱜᱼᱟᱭ ᱥᱩᱯᱨᱤᱢ ᱠᱳᱨᱴ ᱦᱟᱹᱵᱤᱡ ᱥᱮᱱ ᱠᱟᱛᱮ᱾ ᱟᱨ ᱱᱩᱭ ᱜᱮ ᱡᱷᱟᱲᱠᱷᱚᱸᱰ ᱟᱞᱟᱜᱽ ᱨᱟᱡᱽ ᱵᱮᱱᱟᱣ ᱨᱮᱭᱟᱜ ᱡᱟᱦᱟᱸ ᱵᱤᱞ ᱯᱨᱚᱥᱛᱟᱵ ᱮ ᱯᱟᱥ ᱦᱚᱪᱚ ᱟᱠᱟᱫ, ᱟᱨ ᱱᱩᱭ ᱜᱮ ᱱᱤᱛ ᱥᱟᱨᱱᱟ ᱫᱷᱚᱨᱚᱢ ᱨᱮᱭᱟᱜ ᱮ ᱨᱚᱲᱮᱫᱼᱟ᱾ ᱜᱚᱴᱟ ᱵᱷᱟᱨᱚᱛ ᱯᱨᱚᱫᱷᱟᱱ ᱢᱚᱱᱛᱨᱤ, ᱢᱩᱠᱷᱭᱚ ᱢᱚᱱᱛᱨᱤ ᱠᱚ, ᱨᱟᱥᱴᱨᱚᱯᱚᱛᱤ ᱠᱚ ᱵᱟᱰᱟᱭ ᱧᱟᱢ ᱠᱮᱜᱼᱟ ᱠᱚ, ᱥᱟᱞᱠᱷᱟᱱ ᱢᱩᱨᱢᱩ ᱢᱤᱫᱴᱟᱝ ᱱᱚᱝᱠᱟᱱ ᱨᱟᱱᱰᱟᱢ ᱯᱞᱮᱭᱟᱨ ᱠᱟᱱᱟᱭ, ᱪᱤᱞᱤ ᱦᱚᱸ ᱵᱟᱭ ᱯᱩᱪᱩᱡ ᱠᱚᱣᱟ᱾ ᱱᱩᱭ ᱜᱮ ᱥᱟᱨᱱᱟ ᱫᱷᱚᱨᱚᱢ ᱠᱳᱰ ᱨᱮᱭᱟᱜ ᱮ ᱨᱚᱲᱮᱫᱼᱟ, ᱱᱩᱭ ᱜᱮ ᱥᱟᱱᱛᱟᱞᱤ ᱨᱟᱡᱽᱵᱷᱟᱥᱟ ᱨᱮᱭᱟᱜ ᱮ ᱨᱚᱲᱮᱫᱼᱟ᱾ ᱟᱫᱚ ᱟᱯᱮ ᱠᱚ ᱢᱟᱥᱮ ᱤᱧ ᱠᱩᱞᱤ ᱧᱚᱜ ᱯᱮᱭᱟ, ᱱᱚᱜᱼᱚᱭ ᱡᱮ ᱠᱟᱛᱷᱟᱧ ᱞᱟᱹᱭ ᱠᱮᱜᱼᱟ, ᱱᱩᱠᱩ ᱮᱲᱮ ᱜᱩᱨᱩ ᱠᱚ ᱟᱵᱚᱨᱮᱱ ᱟᱹᱛᱩ ᱫᱤᱥᱚᱢ ᱨᱮᱱ ᱦᱚᱲ ᱠᱚ ᱜᱚᱡ ᱫᱚᱦᱚ ᱟᱠᱟᱫ ᱠᱚᱣᱟ, ᱜᱩᱞᱟᱢ ᱠᱟᱛᱮ ᱠᱚ ᱫᱚᱦᱚ ᱟᱠᱟᱫ ᱠᱚᱣᱟ᱾ ᱟᱫᱚ ᱟᱯᱮ ᱱᱚᱣᱟ ᱠᱟᱛᱷᱟ ᱵᱟᱯᱮ ᱵᱩᱡᱷᱟᱹᱣᱟ? ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱟᱹᱭᱩᱨᱤᱭᱟᱹ ᱠᱚ, ᱠᱟᱹᱢᱤᱭᱟᱹ ᱠᱚ, ᱥᱚᱢᱚᱨᱛᱷᱚᱠ ᱠᱚ, ᱤᱱᱟᱹᱠᱷᱟᱱ ᱱᱚᱝᱠᱟ ᱜᱮ 30 ᱰᱤᱥᱮᱢᱵᱚᱨ ᱱᱟᱜ ᱨᱮᱞ ᱨᱳᱰ ᱵᱚ ᱪᱟᱠᱟ ᱡᱟᱢᱟ ᱥᱟᱨᱱᱟ ᱫᱷᱚᱨᱚᱢ ᱠᱳᱰ ᱞᱟᱹᱜᱤᱫ, ᱞᱮᱠᱤᱱ ᱟᱹᱛᱩ ᱨᱤᱱ ᱦᱚᱲ ᱫᱚ ᱵᱟᱠᱚ ᱜᱚᱲᱚᱜᱼᱟ᱾ ᱪᱮᱫᱟᱜ ᱵᱟᱠᱚ ᱜᱚᱲᱚᱜᱼᱟ? ᱩᱱᱠᱩ ᱫᱚ ᱫᱷᱚᱨᱚᱢ ᱵᱟᱭ ᱞᱟᱹᱠᱛᱤᱜᱼᱟ, ᱦᱟᱺᱰᱤ ᱜᱮ ᱞᱟᱹᱠᱛᱤᱜᱼᱟ, ᱡᱚᱢ ᱜᱮ ᱞᱟᱹᱠᱛᱤᱜᱼᱟ, ᱵᱚᱞ ᱮᱱᱮᱡ, ᱰᱨᱟᱢᱟ, ᱯᱟᱛᱟ, ᱮᱱᱮᱡ ᱥᱮᱨᱮᱧ, ᱨᱟᱹᱥᱠᱟᱹ ᱨᱚᱢᱚᱡᱽ, ᱟᱨ ᱫᱚᱱ ᱫᱚᱱ ᱛᱮᱠᱚ ᱜᱩᱡᱩᱜᱼᱟ᱾ ᱟᱨ ᱟᱠᱚ ᱥᱟᱞᱟᱜ ᱟᱵᱚ ᱦᱚᱸᱠᱚ ᱜᱚᱡ ᱛᱷᱟᱨᱟ ᱠᱟᱵᱚ᱾ ᱟᱫᱚ ᱱᱚᱣᱟ ᱥᱩᱫᱷᱟᱹᱨ ᱞᱟᱹᱜᱤᱫ ᱛᱮ ᱟᱯᱮ ᱱᱩᱱᱟᱹᱜ ᱠᱟᱛᱷᱟ ᱱᱚᱜᱼᱚᱭ ᱤᱧ ᱞᱟᱹᱭᱟᱫ ᱯᱮᱭᱟ, ᱢᱟᱥᱮᱧ ᱠᱩᱞᱤ ᱧᱚᱜ ᱯᱮᱭᱟ, ᱥᱟᱹᱨᱤ ᱠᱟᱛᱷᱟᱧ ᱨᱚᱲᱮᱫᱼᱟ ᱪᱮ ᱵᱟᱝ? ᱥᱟᱹᱨᱤ ᱜᱮᱭᱟ ᱛᱚ? ᱟᱯᱮᱭᱟᱜ ᱵᱚᱦᱚᱜ ᱨᱮ ᱱᱚᱣᱟ ᱥᱟᱵᱟᱣ ᱠᱟᱛᱮ ᱛᱮᱦᱮᱧ ᱨᱩᱣᱟᱹᱲ ᱦᱩᱭᱩᱜᱼᱟ᱾ ᱪᱮ ᱯᱟᱨᱴᱤ ᱦᱚᱸᱠᱚ ᱮᱲᱮ ᱠᱟᱱᱟ, ᱡᱮᱛᱮ ᱯᱟᱨᱴᱤ ᱨᱮᱱ ᱟᱹᱫᱤᱵᱟᱹᱥᱤ MLA, MP ᱦᱚᱸᱠᱚ ᱮᱲᱮ ᱠᱟᱱᱟ, ᱯᱚᱧᱪᱟᱭᱮᱛ ᱯᱨᱚᱛᱤᱱᱤᱫᱷᱤ ᱦᱚᱸᱠᱚ ᱮᱲᱮ ᱠᱟᱱᱟ, ᱥᱟᱢᱟᱡᱤᱠ ᱥᱚᱝᱜᱚᱴᱷᱚᱱ ᱦᱚᱸᱠᱚ ᱮᱲᱮ ᱠᱟᱱᱟ, ᱢᱟᱹᱡᱷᱤ ᱯᱟᱨᱜᱟᱱᱟ ᱵᱮᱵᱚᱥᱛᱷᱟ ᱨᱮᱱ ᱟᱹᱭᱩᱨᱤᱭᱟᱹ ᱦᱚᱸᱠᱚ ᱮᱲᱮ ᱠᱟᱱᱟ, ᱡᱮᱛᱮ ᱫᱚ ᱵᱟᱹᱧ ᱢᱮᱱᱟ, ᱞᱮᱠᱤᱱ ᱥᱟᱸᱜᱮ ᱪᱟᱹᱠᱨᱤ ᱡᱤᱵᱤ ᱦᱚᱸᱠᱚ ᱮᱲᱮ ᱠᱟᱱᱟ, ᱟᱨ ᱥᱟᱸᱜᱮ ᱚᱞᱚᱜ ᱯᱟᱲᱦᱟᱜ ᱠᱚᱲᱟ ᱠᱩᱲᱤ ᱢᱟ ᱪᱮᱫ ᱠᱟᱹᱢᱤ ᱨᱮᱜᱮ ᱵᱟᱹᱱᱩᱜ ᱠᱚᱣᱟ᱾ ᱟᱨ ᱱᱤᱛ ᱵᱚᱸᱜᱟ ᱵᱩᱨᱩ ᱦᱚᱸᱠᱚ ᱮᱲᱮ ᱠᱟᱱᱟ, ᱱᱚᱣᱟᱧ ᱵᱩᱡᱷᱟᱹᱣᱟᱫ ᱯᱮᱭᱟ᱾ ᱱᱚᱣᱟ ᱯᱮ ᱯᱟᱹᱛᱭᱟᱹᱣᱟᱜ ᱠᱟᱱᱟ ᱛᱚ? ᱤᱱᱟᱹᱠᱷᱟᱱ ᱱᱚᱰᱮ ᱠᱷᱚᱡ ᱯᱚᱨᱤᱵᱚᱨᱛᱚᱱ ᱵᱚ ᱮᱦᱚᱵᱟ᱾ ᱱᱚᱣᱟ ᱠᱟᱱᱟ ᱟᱹᱫᱤᱵᱟᱹᱥᱤ ᱟᱹᱛᱩ ᱨᱤᱱ ᱦᱚᱲ ᱜᱚᱜᱚᱡ ᱨᱮᱭᱟᱜ ᱠᱟᱹᱢᱤ᱾ ᱱᱩᱠᱩ ᱟᱹᱰᱤᱜᱟᱱ ᱮᱡᱮᱱᱴ, ᱟᱹᱰᱤᱜᱟᱱ ᱨᱟᱱ ᱠᱚ ᱦᱟᱹᱴᱤᱧᱮᱜᱼᱟ ᱟᱵᱚᱨᱤᱱ ᱦᱚᱲ ᱜᱚᱜᱚᱡ ᱞᱟᱹᱜᱤᱫ᱾ ᱟᱨ ᱟᱵᱚ ᱱᱤᱛ ᱦᱚᱲ ᱠᱚ ᱵᱟᱧᱪᱟᱣ ᱨᱮᱭᱟᱜ ᱨᱟᱱ ᱵᱟᱵᱚ ᱦᱟᱹᱴᱤᱧ ᱫᱟᱲᱮᱭᱟᱜ ᱠᱟᱱᱟ᱾ ᱟᱫᱚ ᱚᱱᱟ ᱦᱟᱹᱴᱤᱧ ᱨᱮᱭᱟᱜ ᱠᱟᱛᱷᱟ ᱛᱷᱚᱲᱟᱧ ᱞᱟᱹᱭᱟ ᱟᱨ ᱤᱧᱟᱹᱜ ᱠᱟᱛᱷᱟᱧ ᱢᱩᱪᱟᱹᱫᱟ᱾ ᱤᱱᱟᱹ ᱛᱟᱭᱚᱢ ᱤᱧᱟᱹᱜ ᱟᱨᱫᱟᱥ, ᱟᱯᱮ ᱠᱚᱣᱟᱜ ᱪᱮᱫ ᱞᱮᱠᱟ ᱤᱪᱪᱷᱟ, ᱰᱷᱮᱨ ᱫᱚ ᱵᱟᱭ ᱜᱷᱟᱹᱲᱤᱠ ᱟᱠᱟᱱᱟ ᱱᱤᱛ ᱱᱟᱜ, ᱰᱷᱮᱨ ᱫᱚ ᱵᱟᱹᱧ ᱨᱚᱲᱟ᱾ ᱠᱟᱹᱢᱤ ᱨᱮᱭᱟᱜ ᱠᱟᱛᱷᱟᱧ ᱞᱟᱹᱭ ᱟᱯᱮᱭᱟ᱾ ᱟᱨ ᱵᱟᱯᱮ ᱠᱟᱹᱢᱤ ᱠᱷᱟᱱ ᱪᱮᱫ ᱪᱤᱠᱟᱹᱜᱼᱟ? ᱨᱤᱡᱟᱞᱴ ᱵᱟᱵᱚ ᱧᱟᱢᱟ᱾ ᱟᱵᱚ ᱫᱚ ᱥᱚᱝᱜᱚᱴᱷᱚᱱ ᱨᱮᱜᱮ ᱵᱚ ᱛᱟᱦᱮᱱᱟ, ᱥᱚᱢᱟᱡᱽ ᱵᱟᱵᱚ ᱵᱮᱱᱟᱣ ᱫᱟᱲᱮᱭᱟᱜᱼᱟ᱾ ᱥᱚᱢᱟᱡᱽ ᱫᱚ ᱟᱹᱛᱩ ᱨᱮ ᱛᱟᱦᱮᱱᱟ, ᱟᱨ ᱟᱵᱚ ᱫᱚ ᱟᱹᱫᱤᱵᱟᱹᱥᱤ ᱥᱮᱸᱜᱮᱞ ᱚᱵᱷᱤᱭᱟᱱ ᱥᱚᱝᱜᱚᱴᱷᱚᱱ, ᱥᱟᱞᱠᱷᱟᱱ ᱢᱩᱨᱢᱩ ᱟᱵᱚᱭᱤᱡ ᱟᱹᱭᱩᱨᱤᱭᱟᱹ, ᱟᱵᱚ ᱥᱟᱯᱳᱨᱴᱟᱨ, ᱟᱵᱚ ᱫᱚ ᱠᱟᱹᱢᱤᱭᱟᱹ ᱠᱚ, ᱱᱤᱱᱟᱹᱜ ᱜᱮᱵᱚ ᱡᱟᱣᱨᱟᱜᱼᱟ᱾ ᱟᱨ ᱟᱵᱚᱨᱮᱱ ᱦᱚᱲ ᱫᱚ ᱟᱹᱛᱩ ᱟᱹᱛᱩ ᱱᱚᱰᱮ ᱜᱚᱴᱟ ᱢᱮᱱᱟᱜ ᱠᱚᱣᱟ, ᱩᱱᱠᱩ ᱫᱚ ᱱᱚᱣᱟ ᱞᱟᱹᱜᱤᱫ ᱵᱟᱠᱚ ᱦᱤᱡᱩᱜᱼᱟ᱾ ᱞᱮᱠᱤᱱ ᱵᱚᱞ ᱮᱱᱮᱡ, ᱯᱟᱛᱟ, ᱰᱨᱟᱢᱟ ᱠᱚ ᱪᱮᱫ ᱠᱚ ᱮᱱᱮᱡ ᱥᱮᱨᱮᱧ ᱦᱩᱭᱩᱜ ᱠᱷᱟᱱ ᱠᱚ ᱦᱤᱡᱩᱜᱼᱟ, ᱞᱮᱠᱤᱱ ᱩᱱᱠᱩ ᱠᱚ ᱦᱤᱡᱩᱜᱼᱟ ᱡᱩᱫᱤ ᱟᱵᱚ ᱱᱤᱛ ᱱᱚᱜᱼᱚ ᱱᱚᱣᱟ ᱠᱚᱵᱚ ᱠᱟᱹᱢᱤᱭᱟ᱾ ᱟᱨ ᱠᱷᱟᱹᱞᱤ ᱫᱮᱠᱷᱟᱣᱱᱟ ᱠᱟᱹᱢᱤ ᱫᱚ ᱵᱟᱝ, ᱠᱟᱹᱢᱤ ᱠᱟᱛᱮ ᱦᱚᱲᱟᱜ ᱢᱚᱱᱮ ᱡᱤᱣᱤ ᱨᱮ ᱵᱚᱞᱚᱱ ᱦᱩᱭᱩᱜᱼᱟ᱾ ᱛᱚ ᱱᱤᱛ ᱟᱯᱮᱧ ᱞᱟᱹᱭᱟᱫ ᱯᱮᱭᱟ ᱪᱮᱫᱟᱜ ᱵᱟᱠᱚ ᱜᱚᱲᱚᱜ ᱠᱟᱱᱟ, ᱱᱤᱛ ᱟᱯᱮᱧ ᱞᱟᱹᱭᱟᱯᱮᱭᱟ ᱪᱮᱫ ᱞᱮᱠᱟ ᱛᱮᱠᱚ ᱜᱚᱲᱚᱜᱼᱟ, ᱪᱮᱫ ᱵᱚ ᱠᱟᱹᱢᱤ ᱞᱮᱠᱷᱟᱱ ᱠᱚ ᱜᱚᱲᱚᱜᱼᱟ, ᱚᱱᱟ ᱦᱚᱸ ᱵᱟᱰᱟᱭ ᱫᱚᱨᱠᱟᱨ᱾ ᱮᱦᱚᱵ ᱨᱤᱧ ᱞᱟᱹᱭᱟᱫ ᱯᱮᱭᱟ, ᱢᱟ ᱢᱮᱫ ᱡᱚᱴᱮᱫᱚᱜ ᱯᱮ᱾ ᱟᱛᱳ ᱨᱮ ᱥᱮᱱ ᱠᱟᱛᱮ ᱩᱱᱠᱩ ᱦᱚᱸ ᱢᱮᱛᱟ ᱠᱚᱯᱮ, ᱢᱮᱫ ᱡᱚᱴᱮᱫᱚᱜ ᱯᱮ᱾ ᱟᱨ ᱢᱮᱛᱟ ᱠᱚᱯᱮ, ᱢᱮᱫ ᱛᱟᱢ ᱦᱩᱱᱟᱹᱝ ᱵᱟᱭ ᱛᱟᱦᱮᱱᱟ, ᱟᱯᱮᱭᱟᱜ ᱵᱟᱭ ᱛᱟᱦᱮᱱᱟ, ᱪᱮᱫ ᱞᱮᱠᱟ ᱯᱮ ᱵᱩᱡᱷᱟᱹᱣᱟ? ᱢᱮᱱᱟ ᱠᱚ, ᱟᱹᱰᱤ ᱢᱩᱥᱠᱤᱞ᱾ ᱛᱚ ᱴᱷᱤᱠ ᱚᱱᱠᱟ ᱜᱮ ᱢᱮᱫ ᱞᱮᱠᱟ ᱟᱛᱳ ᱨᱮᱱ ᱡᱮᱛᱮ ᱦᱚᱲ ᱞᱟᱹᱜᱤᱫ ᱦᱟᱥᱟ, ᱵᱷᱟᱥᱟ, ᱡᱟᱹᱛᱤ, ᱫᱷᱚᱨᱚᱢ, ᱨᱳᱡᱽᱜᱟᱨ ᱞᱟᱹᱠᱛᱤᱜᱼᱟ᱾ ᱚᱱᱟ ᱛᱮᱦᱮᱧ ᱨᱮᱡᱚᱜ ᱠᱟᱱᱟ᱾ ᱚᱱᱟ ᱛᱷᱚᱲᱟ ᱵᱩᱡᱷᱟᱹᱣ ᱠᱚᱯᱮ᱾ ᱪᱮ ᱟᱹᱛᱩ ᱟᱹᱛᱩ ᱨᱮ ᱚᱞ ᱯᱟᱲᱦᱟᱣ ᱜᱤᱫᱽᱨᱟᱹ ᱠᱚ ᱥᱟᱸᱜᱮᱭᱮᱱᱟ, ᱱᱚᱠᱨᱤ ᱵᱟᱠᱚ ᱧᱟᱢᱮᱜᱼᱟ᱾ ᱟᱵᱚᱨᱮᱱ ᱦᱚᱲ ᱦᱟᱱᱟ ᱱᱟᱣᱟ ᱫᱷᱚᱨᱚᱢ ᱥᱮᱫ ᱠᱚ ᱥᱮᱱ ᱪᱟᱵᱟᱜ ᱠᱟᱱᱟ᱾ ᱟᱵᱚᱨᱮᱱ ᱡᱩᱲᱩ ᱟᱵᱚᱣᱟᱜ ᱠᱩᱲᱢᱤ ᱢᱟᱛᱚ ᱡᱚᱡᱚᱢ ᱥᱟᱱᱟᱭᱮᱫ ᱠᱚᱣᱟ᱾ ᱦᱟᱥᱟ ᱠᱚ ᱨᱮᱡ ᱞᱮᱵᱚ ᱠᱷᱟᱱ ᱚᱠᱟ ᱵᱚ ᱥᱮᱱᱚᱜᱼᱟ? ᱤᱛᱭᱟᱫᱤ᱾ ᱛᱚ ᱠᱟᱹᱡ ᱠᱟᱹᱡ ᱛᱮ ᱚᱱᱟ ᱠᱚ ᱵᱩᱡᱷᱟᱹᱣᱟ᱾ ᱤᱱᱟᱹ ᱛᱟᱭᱚᱢ ᱱᱚᱜᱼᱚᱭ ᱱᱚᱣᱟ ᱠᱟᱛᱷᱟ ᱦᱚᱸ ᱵᱩᱡᱷᱟᱹᱣ ᱟᱠᱚ ᱦᱩᱭᱩᱜᱼᱟ᱾ ᱯᱟᱨᱴᱤ ᱠᱚ, ᱱᱮᱛᱟ ᱠᱚ, ᱥᱚᱝᱜᱚᱴᱷᱚᱱ ᱠᱚ, ᱢᱟᱹᱡᱷᱤ ᱯᱟᱨᱜᱟᱱᱟ ᱠᱚ, ᱵᱚᱸᱜᱟ ᱠᱚ ᱟᱵᱚ ᱵᱟᱠᱚ ᱜᱚᱲᱚ ᱟᱵᱚ ᱠᱟᱱᱟ᱾ ᱟᱨ ᱠᱚ ᱜᱚᱲᱚ ᱟᱵᱚ ᱠᱟᱱ ᱠᱷᱟᱱ ᱢᱟ ᱞᱟᱹᱭ ᱯᱮ, ᱯᱨᱚᱢᱟᱱ ᱮᱢᱚᱜ ᱯᱮ᱾ ᱢᱟᱹᱡᱷᱤ ᱦᱟᱲᱟᱢ ᱛᱤᱥ ᱟᱹᱛᱩ ᱨᱮ ᱫᱩᱲᱩᱵ ᱮ ᱫᱚᱦᱚ ᱞᱟᱜᱼᱟ? ᱟᱯᱮ ᱠᱚ ᱱᱚᱣᱟᱭ ᱵᱩᱡᱷᱟᱹᱣ ᱟᱠᱟᱫ ᱯᱮᱭᱟ ᱪᱮ ᱱᱚᱣᱟ ᱵᱚ ᱵᱟᱧᱪᱟᱣᱟ? ᱛᱤᱥ ᱢᱟᱹᱡᱷᱤ ᱦᱟᱲᱟᱢᱮ ᱢᱤᱴᱤᱝ ᱟᱠᱟᱫ? ᱢᱮᱱᱟ ᱠᱚ ᱵᱟᱠᱚ, ᱵᱟᱭ ᱢᱤᱴᱤᱝ ᱟᱠᱟᱫ᱾ ᱚᱠᱚᱭ ᱯᱟᱨᱴᱤ ᱨᱤᱱᱤᱡ MLA, MP ᱱᱚᱣᱟᱭ ᱨᱚᱲ ᱟᱠᱟᱫ ᱟᱹᱛᱩ ᱨᱮ ᱦᱮᱡ ᱠᱟᱛᱮ? ᱵᱟᱝ ᱜᱮ᱾ ᱚᱠᱚᱭ ᱯᱟᱨᱴᱤ, ᱠᱚᱝᱜᱨᱮᱥ, BJP, JMM? ᱵᱟᱝ ᱜᱮ᱾ ᱪᱤᱞᱤ ᱦᱚᱸ ᱵᱟᱠᱚ ᱨᱚᱲ ᱟᱠᱟᱫ᱾ ᱚᱠᱚᱭ ᱱᱚᱠᱨᱤ ᱣᱟᱞᱟ ᱟᱹᱛᱩ ᱨᱮ ᱦᱮᱡ ᱠᱟᱛᱮ ᱱᱚᱣᱟ ᱠᱟᱛᱷᱟᱭ ᱨᱚᱲ ᱟᱠᱟᱫ? ᱵᱟᱝ ᱜᱮ᱾ ᱛᱚ ᱡᱮᱛᱮᱭᱟᱜ ᱵᱟᱝ ᱜᱮ, ᱤᱱᱟᱹᱠᱷᱟᱱ ᱟᱹᱫᱤᱵᱟᱹᱥᱤ ᱥᱮᱸᱜᱮᱞ ᱚᱵᱷᱤᱭᱟᱱᱮ ᱨᱚᱲᱮᱫᱼᱟ, ᱥᱟᱞᱠᱷᱟᱱ ᱢᱩᱨᱢᱩᱭ ᱨᱚᱲᱮᱫᱼᱟ, ᱤᱧ ᱥᱮᱸᱜᱮᱞ ᱥᱮᱫ ᱠᱷᱚᱱ ᱟᱯᱮ ᱟᱹᱛᱩᱧ ᱦᱮᱡ ᱟᱠᱟᱱ, ᱤᱧᱤᱧ ᱨᱚᱲᱮᱫᱼᱟ᱾ ᱤᱧ ᱞᱟᱹᱜᱤᱫ ᱫᱚ ᱵᱟᱝᱟ, ᱟᱯᱮ ᱞᱟᱹᱜᱤᱫ᱾ ᱟᱨ ᱟᱞᱮ ᱫᱚ ᱵᱷᱳᱴ ᱞᱟᱹᱜᱤᱫ, ᱯᱟᱨᱴᱤ ᱞᱟᱹᱜᱤᱫ ᱫᱚ ᱵᱟᱞᱮ ᱠᱟᱹᱢᱤ ᱠᱟᱱᱟ, ᱟᱹᱫᱤᱵᱟᱹᱥᱤ ᱥᱚᱢᱟᱡᱽ ᱵᱟᱧᱪᱟᱣ ᱞᱟᱹᱜᱤᱫ᱾ ᱟᱨ ᱟᱹᱛᱩ ᱥᱚᱢᱟᱡᱽ ᱵᱟᱧᱪᱟᱣ ᱞᱮᱱᱠᱷᱟᱱ ᱡᱩᱜᱽ ᱡᱩᱜᱽ ᱞᱟᱹᱜᱤᱫ ᱟᱵᱚ ᱵᱚ ᱡᱤᱛᱠᱟᱹᱨᱚᱜᱼᱟ᱾ ᱩᱭᱦᱟᱹᱨ ᱯᱮ, ᱯᱨᱚᱛᱮᱠ ᱡᱤᱞᱟᱹ ᱨᱮ ᱡᱩᱫᱤ 100 ᱟᱹᱛᱩ, ᱪᱮ ᱯᱨᱚᱛᱮᱠ ᱵᱞᱚᱠ ᱨᱮ ᱡᱩᱫᱤ 10ᱴᱤ ᱜᱮ ᱟᱹᱛᱩ, ᱟᱵᱚ 100 ᱫᱤᱱ ᱨᱮᱭᱟᱜ ᱡᱳᱡᱽᱱᱟ ᱵᱚ ᱦᱟᱛᱟᱣ ᱢᱟ, 3 ᱪᱟᱸᱫᱚ ᱨᱮᱭᱟᱜ ᱡᱳᱡᱽᱱᱟ, ᱡᱮᱛᱮ ᱦᱚᱲ ᱪᱮ ᱡᱮᱛᱮ ᱵᱞᱚᱠ ᱨᱮ ᱠᱚᱢ ᱥᱮ ᱠᱚᱢ 10 ᱟᱹᱛᱩ ᱵᱚ ᱵᱮᱨᱮᱫ ᱜᱮᱭᱟ᱾ ᱟᱨ 10 ᱜᱚᱴᱮᱡ ᱟᱹᱛᱩ ᱫᱚ ᱢᱤᱫᱴᱟᱝ ᱯᱚᱧᱪᱟᱭᱮᱛ ᱪᱮ ᱚᱧᱪᱚᱞ ᱨᱮ ᱧᱟᱢᱚᱜᱼᱟ᱾ ᱟᱨ ᱚᱸᱰᱮ ᱫᱚ ᱚᱛ ᱛᱮ ᱥᱟᱭᱠᱚᱞ ᱛᱮ ᱥᱤᱧ ᱧᱤᱫᱟᱹᱢ ᱥᱮᱱ ᱫᱟᱲᱮᱭᱟᱜᱼᱟ᱾ ᱟᱨ ᱥᱤᱧ ᱧᱤᱫᱟᱹ ᱱᱚᱣᱟ ᱵᱚ ᱜᱟᱞᱢᱟᱨᱟᱣᱟ, ᱤᱱᱟᱹᱠᱷᱟᱱ ᱯᱟᱨᱴᱤ ᱠᱚ ᱞᱟᱢᱴᱟᱜᱼᱟ, ᱱᱮᱛᱟ ᱠᱚ ᱞᱟᱢᱴᱟᱜᱼᱟ, ᱥᱚᱝᱜᱚᱴᱷᱚᱱ ᱠᱚ ᱞᱟᱢᱴᱟᱜᱼᱟ, ᱢᱟᱹᱡᱷᱤ ᱯᱟᱨᱜᱟᱱᱟ ᱠᱚ ᱞᱟᱢᱴᱟᱜᱼᱟ, ᱵᱚᱸᱜᱟ ᱠᱚ ᱞᱟᱢᱴᱟᱜᱼᱟ, ᱱᱚᱠᱨᱤ ᱣᱟᱞᱟ, ᱡᱩᱢᱲᱤ ᱠᱩᱢᱲᱩ, ᱞᱟᱞᱪᱤ ᱦᱚᱲ ᱠᱚ ᱞᱟᱢᱴᱟᱜᱼᱟ᱾ ᱟᱨ ᱟᱵᱚᱨᱮᱱ ᱦᱚᱲ ᱯᱟᱹᱨᱤ ᱛᱟᱭᱚᱢ ᱠᱚ ᱵᱮᱨᱮᱫᱼᱟ, ᱨᱟᱹᱜᱤᱜ ᱟᱠᱚ, ᱠᱟᱛᱷᱟ ᱠᱚ ᱵᱩᱡᱷᱟᱹᱣ ᱞᱮᱠᱷᱟᱱ ᱟᱵᱚ ᱥᱟᱞᱟᱜ ᱠᱚ ᱜᱟᱛᱮᱜᱼᱟ᱾ ᱱᱚᱜᱼᱚ ᱱᱚᱣᱟ ᱜᱮ ᱠᱟᱱᱟ ᱠᱟᱹᱢᱤ ᱨᱮᱭᱟᱜ ᱦᱚᱨ᱾ ᱟᱨ ᱱᱚᱣᱟ ᱞᱟᱹᱜᱤᱫ ᱛᱮ ᱤᱧ ᱢᱚᱬᱮ ᱜᱚᱴᱮᱡ ᱢᱮᱜᱟ ᱯᱨᱚᱡᱮᱠᱴ ᱤᱧ ᱞᱟᱹᱭ ᱞᱟᱜᱼᱟ᱾ ᱱᱚᱣᱟ ᱦᱚᱸᱵᱚ ᱮᱦᱚᱵ ᱟᱠᱟᱫᱼᱟ ᱡᱮ ᱥᱚᱨᱠᱟᱨ ᱨᱤᱱ ᱵᱞᱚᱠ ᱨᱮ ᱵᱤᱰᱤᱳ ᱢᱮᱱᱟᱜ ᱠᱚᱣᱟ, ᱟᱵᱚ ᱦᱚᱸ ᱵᱞᱚᱠ ᱨᱮ ᱥᱮᱸᱜᱮᱞ ᱵᱤᱰᱤᱳ ᱢᱤᱫᱴᱟᱝ ᱟᱹᱫᱤᱵᱟᱹᱥᱤ ᱵᱚ ᱵᱮᱱᱟᱣᱮᱭᱟ᱾ ᱟᱨ ᱩᱱᱤ ᱥᱮᱸᱜᱮᱞ ᱵᱤᱰᱤᱳ ᱵᱞᱚᱠ ᱨᱮ ᱟᱥᱤᱥᱴᱮᱱᱴ ᱥᱮᱸᱜᱮᱞ ᱵᱤᱰᱤᱳᱭ ᱵᱮᱱᱟᱣ ᱠᱚᱣᱟ 10 ᱦᱚᱲ, ᱟᱨ ᱢᱚᱬᱮ ᱜᱚᱴᱮᱡ ᱠᱚ ᱠᱟᱹᱢᱤ ᱢᱟ, ᱥᱮᱸᱜᱮᱞ ᱥᱟᱸᱫᱮᱥ ᱠᱚ ᱯᱟᱥᱱᱟᱣ ᱢᱟ᱾ ᱯᱨᱚᱛᱮᱠ ᱟᱹᱛᱩ ᱨᱮ ᱢᱤᱫᱴᱟᱝ ᱠᱚᱲᱟ ᱟᱨ ᱠᱩᱲᱤ ᱥᱮᱸᱜᱮᱞ ᱵᱷᱚᱞᱚᱱᱴᱤᱭᱟᱨ ᱠᱚ ᱧᱟᱢ ᱚᱰᱚᱠ ᱠᱤᱱ ᱢᱟ᱾ ᱯᱨᱚᱛᱮᱠ ᱦᱚᱲ 10 ᱴᱟᱠᱟ ᱨᱮᱭᱟᱜ ᱜᱚᱲᱚ ᱢᱟᱹᱦᱱᱟᱹ ᱠᱮ ᱢᱟᱹᱦᱱᱟᱹ ᱥᱚᱢᱟᱡᱽ ᱞᱟᱹᱜᱤᱫ ᱵᱚ ᱠᱚᱭ ᱠᱚᱣᱟ᱾ 4 ᱱᱚᱢᱵᱚᱨ, ᱡᱩᱢ ᱢᱤᱴᱤᱝ ᱨᱮ ᱡᱮᱛᱮ ᱦᱚᱲ ᱵᱚ ᱥᱮᱞᱮᱫᱚᱜᱼᱟ᱾ 5 ᱱᱚᱢᱵᱚᱨ, ᱥᱮᱸᱜᱮᱞ ᱯᱚᱨᱤᱵᱟᱨ ᱵᱚ ᱞᱤᱥᱴ ᱠᱚᱣᱟ᱾ ᱟᱛᱳ ᱨᱮ ᱡᱮᱛᱮ ᱯᱚᱨᱤᱵᱟᱨ ᱫᱚ ᱵᱩᱞ ᱢᱟᱛᱟᱞ ᱢᱮᱱᱟᱜ ᱠᱚ ᱨᱮᱦᱚᱸ, ᱟᱹᱰᱤᱜᱟᱱ ᱯᱚᱨᱤᱵᱟᱨ ᱫᱚ ᱵᱟᱧᱪᱟᱜ ᱥᱟᱱᱟᱭᱮᱫ ᱠᱚᱣᱟ, ᱛᱚ ᱩᱱᱠᱩ ᱵᱚ ᱞᱤᱥᱴ ᱠᱚᱣᱟ᱾ ᱛᱚ ᱱᱚᱣᱟ ᱢᱚᱬᱮ ᱜᱚᱴᱮᱡ ᱠᱟᱹᱢᱤ ᱱᱤᱛ ᱦᱟᱹᱵᱤᱡ ᱴᱷᱤᱠ ᱵᱟᱵᱚ ᱪᱟᱹᱞᱩ ᱟᱠᱟᱫ᱾ ᱫᱚᱥᱟᱨ, ᱱᱤᱛ ᱦᱟᱹᱞᱤ ᱨᱤᱧ ᱢᱮᱱ ᱠᱮᱜᱼᱟ ᱡᱮ ᱡᱮᱛᱮ ᱟᱛᱳ ᱨᱮᱱ ᱢᱟᱹᱡᱷᱤ ᱠᱚᱵᱚ ᱥᱮᱱ ᱧᱟᱢ ᱠᱚᱣᱟ ᱟᱨ ᱢᱟᱹᱡᱷᱤ ᱠᱚ ᱯᱨᱮᱢ ᱵᱷᱟᱵᱽ ᱛᱮ, ᱠᱩᱥᱤ ᱛᱮ, ᱫᱩᱞᱟᱹᱲ ᱛᱮᱵᱚ ᱢᱮᱛᱟ ᱠᱚᱣᱟ, ᱟᱢ ᱫᱚ ᱟᱛᱳ ᱨᱤᱱᱤᱡ ᱤᱧᱡᱤᱱ ᱠᱟᱱᱟᱢ, ᱟᱢ ᱜᱚᱲᱚ ᱟᱞᱮ ᱢᱮ, ᱟᱹᱭᱩᱨ ᱞᱮᱢᱮ, ᱜᱩᱡᱩᱜ ᱠᱟᱱᱟ ᱵᱚ, ᱨᱮᱡᱚᱜ ᱠᱟᱱᱟ ᱵᱚ᱾ ᱜᱟᱯᱟ ᱱᱚᱣᱟ ᱟᱛᱳ ᱨᱤᱱ ᱡᱮᱛᱮ ᱦᱚᱲ ᱠᱚ ᱠᱷᱨᱤᱥᱴᱟᱱ ᱞᱮᱱᱠᱷᱟᱱ, ᱦᱤᱱᱫᱩ ᱪᱮ ᱢᱩᱥᱚᱞᱢᱟᱱ, ᱢᱟᱲᱟᱝ ᱟᱢ ᱢᱟᱹᱡᱷᱤ ᱦᱟᱲᱟᱢ ᱟᱨ ᱱᱟᱭᱠᱮ ᱠᱚ ᱛᱷᱟᱹᱭᱟᱹ ᱛᱩᱫ ᱵᱤᱱᱟ᱾ ᱡᱟᱦᱮᱨ ᱡᱟᱭᱜᱟ ᱨᱮ ᱢᱚᱱᱫᱤᱨ, ᱢᱚᱥᱡᱤᱫ, ᱜᱤᱨᱡᱟᱹ ᱵᱮᱱᱟᱜᱼᱟ, ᱟᱹᱵᱤᱱᱟᱜ ᱫᱚ ᱞᱟᱹᱠᱛᱤ ᱵᱟᱭ ᱛᱟᱦᱮᱱᱟ, ᱪᱟᱵᱟᱜ ᱟᱹᱵᱤᱱ᱾ ᱟᱵᱚᱣᱟᱜ ᱯᱟᱨᱟᱵᱽ ᱯᱩᱱᱟᱹᱭ ᱵᱚᱫᱚᱞᱚᱜᱼᱟ, ᱵᱚᱸᱜᱟ ᱵᱩᱨᱩ ᱠᱚ ᱵᱚᱫᱚᱞᱚᱜᱼᱟ, ᱟᱹᱨᱤᱪᱟᱹᱞᱤ ᱵᱚᱫᱚᱞᱚᱜᱼᱟ, ᱵᱷᱟᱥᱟ ᱥᱚᱝᱥᱠᱨᱤᱛᱤ ᱵᱚᱫᱚᱞᱚᱜᱼᱟ, ᱪᱟᱵᱟ ᱩᱛᱟᱹᱨᱚᱜᱼᱟ ᱵᱚ᱾ ᱛᱚ ᱟᱢ ᱢᱟᱹᱡᱷᱤ ᱦᱟᱲᱟᱢ ᱤᱧᱡᱤᱱ, ᱟᱢ ᱟᱞᱚᱢ ᱵᱩᱞᱩᱜᱼᱟ, ᱟᱞᱮ ᱜᱚᱲᱚ ᱟᱞᱮᱢ᱾ ᱟᱨ ᱵᱟᱢ ᱜᱚᱲᱚᱜ ᱠᱷᱟᱱ ᱟᱢ ᱠᱟᱨᱚᱱ ᱛᱮ ᱟᱞᱮ ᱡᱮᱛᱮ ᱰᱟᱵᱟ ᱪᱮᱫᱟᱜ ᱞᱮ ᱜᱩᱡᱩᱜᱼᱟ? ᱟᱞᱮ ᱱᱟᱣᱟ ᱤᱧᱡᱤᱱ ᱞᱮ ᱞᱟᱜᱟᱣᱟ, ᱟᱞᱮ ᱛᱟᱞᱟ ᱠᱷᱚᱱ ᱢᱤᱫ ᱦᱚᱲ ᱤᱧᱡᱤᱱ ᱞᱮ ᱵᱮᱱᱟᱣᱮᱭᱟ, ᱮᱱ ᱨᱮᱦᱚᱸ ᱟᱞᱮ ᱵᱟᱞᱮ ᱜᱩᱡᱩᱜᱼᱟ᱾ ᱛᱚ ᱢᱟᱹᱡᱷᱤ ᱠᱚ ᱠᱟᱨᱚᱱ ᱛᱮ ᱟᱵᱚ ᱵᱚ ᱜᱩᱡᱩᱜ ᱠᱟᱱᱟ, ᱱᱚᱣᱟ ᱵᱮᱥ ᱥᱟᱺᱦᱤᱡ ᱵᱩᱡᱷᱟᱹᱣ ᱯᱮ᱾ ᱟᱨ ᱢᱟᱹᱡᱷᱤ ᱟᱞᱚᱯᱮ ᱵᱚᱛᱚᱨ ᱟᱠᱚᱣᱟ, ᱱᱩᱠᱩ ᱠᱟᱨᱚᱱ ᱛᱮ ᱛᱮᱦᱮᱧ ᱟᱵᱚ ᱵᱚ ᱜᱩᱡᱩᱜ ᱠᱟᱱᱟ᱾ ᱟᱨ ᱱᱚᱝᱠᱟᱱ ᱢᱟᱹᱡᱷᱤ ᱫᱚ ᱠᱟᱨᱚᱱ ᱵᱚᱝᱥᱚᱜᱚᱛᱚ ᱠᱚ ᱵᱮᱱᱟᱜ ᱠᱟᱱᱛᱮ ᱟᱱᱫᱷᱟ, ᱞᱟᱝᱲᱟ, ᱞᱩᱲᱦᱟ, ᱯᱤᱭᱟᱠᱠᱟᱲ, ᱟᱱᱯᱟᱲ, ᱱᱟᱥᱚᱢᱚᱡᱽ ᱠᱚᱜᱮ ᱠᱚ ᱵᱮᱱᱟᱜ ᱠᱟᱱᱟ᱾ ᱥᱚᱠᱛᱚ ᱠᱚ ᱰᱟᱸᱰᱚᱢᱟ ᱟᱨ ᱯᱟᱹᱣᱨᱟᱹ ᱠᱚ ᱧᱩᱭᱟ ᱟᱨ ᱠᱩᱲᱤ ᱠᱚᱠᱚ ᱨᱮᱯ ᱦᱚᱪᱚ ᱠᱚᱣᱟ ᱟᱨ ᱠᱚ ᱢᱮᱛᱟ ᱠᱚᱣᱟ, "ᱟᱨᱮ, ᱠᱩᱪ ᱯᱩᱭᱥᱟᱹ ᱞᱮ ᱮᱢᱟᱢᱟ, ᱨᱮᱯ ᱪᱮ ᱵᱟᱞᱟᱛᱠᱟᱨ ᱦᱚᱸ ᱴᱷᱤᱠ ᱜᱮᱭᱟ, ᱟᱵᱚᱣᱟᱜ ᱫᱚ ᱪᱟᱞᱟᱜ᱾" ᱡᱟᱦᱟᱸᱭ ᱜᱮᱠᱚ ᱰᱟᱹᱱ ᱠᱚᱣᱟ, ᱞᱟᱢᱴᱟ ᱠᱚᱣᱟ, ᱜᱚᱡ ᱠᱚᱣᱟ᱾ ᱛᱚ ᱱᱚᱝᱠᱟᱱ ᱢᱟᱹᱡᱷᱤ ᱜᱮ ᱡᱮᱛᱮ ᱟᱹᱛᱩ ᱨᱮ ᱢᱮᱱᱟᱜ ᱠᱚᱣᱟ᱾ ᱟᱨ ᱵᱷᱳᱴ ᱦᱮᱡ ᱞᱮᱱᱠᱷᱟᱱ ᱴᱤᱱᱟᱹ ᱯᱟᱹᱣᱨᱟᱹ, ᱰᱟᱝᱨᱟ ᱡᱤᱞ, ᱥᱩᱠᱨᱤ ᱡᱤᱞ ᱛᱮ ᱡᱮᱛᱮ ᱦᱚᱲᱟᱜ ᱵᱷᱳᱴ ᱠᱚ ᱟᱹᱠᱷᱨᱤᱧᱟ᱾ ᱛᱚ ᱱᱚᱣᱟ ᱠᱚ ᱴᱷᱤᱠ ᱵᱟᱭ ᱪᱟᱞᱟᱜ ᱠᱟᱱᱟ᱾ ᱛᱚ ᱟᱵᱚ ᱱᱤᱛ ᱡᱮᱛᱮ ᱦᱚᱲ ᱡᱟᱦᱟᱸ ᱛᱤᱱᱟᱹᱜ ᱯᱮ ᱟᱸᱡᱚᱢᱮᱜᱼᱟ ᱤᱧᱟᱹᱜ ᱠᱟᱛᱷᱟ, ᱟᱯᱮ ᱱᱚᱰᱮ ᱴᱟᱭᱤᱢ ᱯᱟᱥ ᱞᱟᱹᱜᱤᱫ ᱵᱟᱯᱮ ᱦᱮᱡ ᱟᱠᱟᱱᱟ ᱱᱚᱣᱟ ᱨᱟᱵᱟᱝ ᱨᱮ ᱡᱷᱟᱹᱞ ᱠᱷᱚᱱ᱾ ᱥᱚᱢᱟᱡᱽ ᱵᱟᱧᱪᱟᱣ ᱞᱟᱹᱜᱤᱫ, ᱤᱧ ᱦᱚᱸ ᱥᱚᱢᱟᱡᱽ ᱵᱟᱧᱪᱟᱣ ᱞᱟᱹᱜᱤᱫ, ᱟᱯᱮ ᱦᱚᱸ ᱥᱚᱢᱟᱡᱽ ᱵᱟᱧᱪᱟᱣ ᱞᱟᱹᱜᱤᱫ, ᱟᱨ ᱱᱚᱣᱟ ᱥᱚᱢᱟᱡᱽ ᱵᱟᱵᱚ ᱵᱟᱧᱪᱟᱣ ᱞᱮᱠᱷᱟᱱ ᱪᱤᱞᱤ ᱦᱚᱸ ᱵᱟᱵᱚ ᱵᱟᱧᱪᱟᱜᱼᱟ᱾ ᱛᱚ ᱡᱮᱛᱮ ᱢᱟᱹᱡᱷᱤ ᱦᱟᱲᱟᱢ ᱠᱚ ᱥᱮᱱ ᱧᱟᱢ ᱠᱟᱛᱮ ᱵᱚ ᱜᱟᱞᱢᱟᱨᱟᱣ ᱠᱚᱣᱟ, ᱟᱨ ᱵᱟᱭ ᱜᱚᱲᱚᱜ ᱠᱷᱟᱱ ᱩᱱᱤ ᱠᱟᱨᱚᱱ ᱛᱮ ᱟᱵᱚ ᱪᱮᱫᱟᱜ ᱵᱚ ᱜᱩᱡᱩᱜᱼᱟ? ᱟᱵᱚ ᱱᱟᱣᱟ ᱢᱟᱹᱡᱷᱤ ᱵᱚ ᱵᱮᱱᱟᱣᱮᱭᱟ, ᱥᱮᱸᱜᱮᱞ ᱢᱟᱹᱡᱷᱤ ᱵᱚ ᱵᱮᱱᱟᱣᱮᱭᱟ᱾ ᱫᱚᱥᱟᱨᱤᱧ ᱢᱮᱱᱮᱜᱼᱟ, ᱯᱨᱚᱛᱮᱠ ᱵᱞᱚᱠ ᱨᱮ ᱠᱚᱢ ᱥᱮ ᱠᱚᱢ 100 ᱥᱮᱸᱜᱮᱞ ᱥᱮᱱᱟ ᱠᱚᱲᱟ ᱠᱩᱲᱤ ᱵᱚ ᱞᱤᱥᱴ ᱠᱚᱣᱟ, ᱚᱞᱚᱜ ᱯᱟᱲᱦᱟᱜ ᱠᱚᱲᱟ ᱠᱩᱲᱤ ᱠᱚ᱾ ᱵᱷᱟᱨᱚᱛ ᱫᱤᱥᱚᱢ ᱨᱮ 140 ᱠᱳᱴᱤ ᱦᱚᱲ ᱢᱮᱱᱟᱜ ᱠᱚᱣᱟ, ᱞᱮᱠᱤᱱ ᱥᱮᱱᱟ ᱨᱮᱫᱚ 14 ᱞᱟᱠᱷ ᱜᱮ ᱥᱮᱱᱟ ᱢᱮᱱᱟᱜ ᱠᱚᱣᱟ᱾ ᱱᱩᱠᱩ 14 ᱞᱟᱠᱷ ᱥᱮᱱᱟ ᱜᱮ ᱵᱚᱰᱟᱨ ᱨᱮ ᱵᱷᱟᱨᱚᱛ ᱯᱟᱠᱤᱥᱛᱟᱱ ᱡᱩᱫᱽᱫᱷᱚ ᱨᱮᱠᱚ ᱛᱤᱸᱜᱩᱱ ᱠᱟᱱᱟ᱾ 140 ᱠᱳᱴᱤ ᱦᱚᱲ ᱫᱚ ᱵᱟᱵᱚ ᱛᱤᱸᱜᱩᱱ ᱠᱟᱱᱟ᱾ ᱚᱱᱠᱟ ᱜᱮ ᱵᱷᱟᱨᱚᱛ ᱨᱮ 15 ᱠᱳᱴᱤ ᱟᱹᱫᱤᱵᱟᱹᱥᱤ ᱢᱮᱱᱟᱜ ᱠᱚᱣᱟ᱾ 1 ᱞᱟᱠᱷ ᱦᱚᱸ ᱠᱮᱴᱮᱡ ᱥᱮᱱᱟ ᱵᱚ ᱵᱮᱨᱮᱫ ᱠᱚᱣᱟ ᱟᱹᱫᱤᱵᱟᱹᱥᱤ ᱥᱮᱸᱜᱮᱞ ᱥᱮᱱᱟ, ᱟᱨ 1 ᱞᱟᱠᱷ ᱦᱚᱲ ᱴᱳᱯᱤ ᱣᱟᱞᱟ ᱱᱚᱰᱮ ᱯᱮ ᱦᱮᱡ ᱞᱮᱱᱠᱷᱟᱱ ᱯᱩᱨᱟᱹ ᱵᱷᱟᱨᱚᱛ ᱦᱤᱞᱟᱹᱜᱼᱟ᱾ ᱛᱚ ᱯᱨᱚᱛᱮᱠ ᱵᱞᱚᱠ ᱨᱮ ᱠᱚᱢ ᱥᱮ ᱠᱚᱢ 200 ᱥᱮᱸᱜᱮᱞ ᱥᱮᱱᱟ ᱵᱮᱱᱟᱣ ᱮᱦᱚᱵ ᱯᱮ᱾ ᱛᱮᱥᱟᱨ ᱠᱟᱹᱢᱤᱧ ᱞᱟᱹᱭ ᱟᱠᱟᱫᱼᱟ, ᱢᱤᱫᱴᱟᱝ ᱱᱮᱛᱟ ᱢᱤᱫᱴᱟᱝ ᱟᱹᱛᱩ ᱡᱤᱢᱟᱹ ᱦᱟᱛᱟᱣ ᱦᱩᱭ ᱟᱵᱚ ᱜᱚᱫ᱾ ᱟᱢᱟᱜ ᱟᱹᱛᱩ ᱵᱟᱹᱜᱤ ᱠᱟᱛᱮ ᱟᱢᱟᱜ ᱟᱹᱛᱩ ᱥᱩᱨ ᱨᱮᱭᱟᱜ ᱡᱟᱦᱟᱸ ᱜᱮ ᱢᱤᱫᱴᱟᱝ ᱟᱹᱛᱩ ᱟᱢ ᱡᱤᱢᱟᱹ ᱦᱟᱛᱟᱣ ᱢᱮ᱾ ᱨᱮᱸᱜᱮᱡ ᱚᱨᱮᱡ ᱴᱩᱣᱟᱹᱨ ᱜᱤᱫᱽᱨᱟᱹ ᱡᱤᱢᱟᱹᱢ ᱦᱟᱛᱟᱣ ᱠᱮᱫᱮ ᱞᱮᱠᱟ, ᱩᱱᱤ ᱨᱤᱱ ᱜᱚᱜᱚ ᱵᱟᱵᱟ ᱠᱤᱱ ᱜᱚᱡ ᱮᱱᱟ, ᱟᱫ ᱮᱱᱟ, ᱛᱚ ᱩᱱᱤ ᱜᱤᱫᱽᱨᱟᱹᱢ ᱧᱮᱞ ᱦᱟᱨᱟ ᱵᱩᱨᱩ ᱞᱮᱠᱷᱟᱱ ᱵᱩᱫᱷᱤ ᱜᱮᱭᱟᱱ ᱟᱨ ᱡᱮᱛᱮ ᱞᱮᱠᱟᱱᱟᱜ ᱩᱱᱤ ᱥᱚᱢᱟᱡᱽ ᱨᱮ ᱠᱟᱹᱢᱤ ᱮᱢᱟᱭ᱾ ᱛᱚ ᱡᱮᱛᱮ ᱟᱹᱛᱩ ᱜᱚᱡ ᱜᱮᱭᱟ, ᱡᱮᱛᱮ ᱟᱹᱛᱩ ᱨᱮ ᱵᱩᱞ ᱢᱟᱛᱟᱞ ᱜᱮ ᱟᱹᱛᱩ ᱠᱚ ᱪᱟᱞᱟᱣᱮᱫᱼᱟ᱾ ᱚᱞᱚᱜ ᱯᱟᱲᱦᱟᱜ ᱵᱩᱫᱷᱤ ᱵᱤᱪᱟᱹᱨᱟᱱ ᱦᱚᱲ ᱵᱚᱛᱚᱨ ᱛᱮᱠᱚ ᱛᱷᱤᱨ ᱟᱠᱟᱱᱟ᱾ ᱟᱨ ᱡᱮᱛᱮ ᱟᱹᱛᱩ ᱨᱮᱜᱮ ᱞᱟᱹᱭ ᱠᱮᱫ ᱰᱟᱸᱰᱚᱢ ᱵᱟᱨᱚᱱ, ᱰᱟᱹᱱ ᱯᱟᱱᱛᱮ, ᱦᱤᱥᱟᱹ ᱥᱩᱭᱟᱹ, ᱨᱩᱢᱩ ᱵᱩᱞᱩᱜ ᱪᱟᱞᱟᱜ ᱠᱟᱱᱟ᱾ ᱛᱚ ᱟᱢ ᱢᱤᱫᱴᱟᱝ ᱟᱹᱛᱩ ᱜᱚᱫᱮᱢ ᱦᱟᱛᱟᱣ ᱠᱮᱜᱼᱟ, ᱢᱟᱱᱮ ᱧᱩᱛ ᱨᱮ ᱢᱤᱫᱴᱟᱝ ᱢᱳᱢᱵᱟᱛᱤᱢ ᱤᱫᱤ ᱠᱮᱜᱼᱟ, ᱢᱟᱨᱥᱟᱞ᱾ ᱢᱤᱫᱴᱟᱝ ᱢᱳᱢᱵᱟᱛᱤ ᱦᱚᱸᱠᱚ ᱧᱮᱞ ᱞᱮᱠᱷᱟᱱ ᱠᱚ ᱢᱮᱱᱟ, "ᱚᱠᱚᱭᱟᱜ ᱵᱟᱹᱛᱤ ᱟᱹᱜᱩ ᱠᱮᱜᱼᱟ?" ᱟᱨᱦᱚᱸ ᱵᱟᱨᱭᱟ ᱯᱮᱭᱟ ᱵᱟᱹᱛᱤ ᱦᱤᱡᱩᱜᱼᱟ, ᱢᱟᱨᱥᱟᱞᱚᱜᱼᱟ ᱟᱹᱛᱩ᱾ ᱛᱚ ᱡᱮᱛᱮ ᱦᱚᱲ ᱱᱚᱣᱟ ᱟᱹᱛᱩ ᱜᱚᱫ ᱵᱚ ᱦᱟᱛᱟᱣᱟ᱾ ᱛᱚ ᱵᱚᱭᱦᱟ ᱟᱨ ᱢᱤᱥᱤ ᱠᱚ, ᱱᱤᱛ ᱥᱚᱢᱚᱭ ᱠᱚᱢ ᱮᱱᱟ, ᱤᱧ ᱴᱷᱮᱱ ᱫᱚ ᱟᱹᱰᱤᱜᱟᱱ ᱠᱟᱛᱷᱟ ᱢᱮᱱᱟᱜᱼᱟ ᱟᱯᱮ ᱞᱟᱹᱭ ᱞᱟᱹᱜᱤᱫ, ᱞᱮᱠᱤᱱ ᱛᱮᱦᱮᱧ ᱤᱧ ᱱᱚᱣᱟ ᱦᱩᱞ ᱢᱟᱦᱟ, ᱥᱚᱨᱤ, ᱱᱚᱣᱟ ᱦᱟᱥᱟ ᱵᱷᱟᱥᱟ ᱡᱤᱛᱠᱟᱹᱨ ᱢᱟᱦᱟ ᱦᱤᱞᱳᱜ ᱱᱚᱣᱟ ᱠᱟᱛᱷᱟᱧ ᱞᱟᱹᱭᱟᱫ ᱯᱮᱭᱟ ᱡᱮ ᱟᱵᱚ ᱫᱚᱵᱚ ᱜᱚᱡ ᱜᱮᱭᱟ, ᱫᱤᱱ ᱵᱚ ᱜᱩᱡᱩᱜ ᱠᱟᱱᱟ, ᱡᱮᱛᱮ ᱟᱹᱛᱩ ᱨᱮᱵᱚ ᱜᱩᱡᱩᱜ ᱠᱟᱱᱟ᱾ ᱟᱨ ᱱᱩᱠᱩ ᱫᱚ ᱟᱠᱚᱛᱮ ᱚᱠᱟ ᱟᱹᱛᱩ ᱨᱤᱱ ᱥᱟᱱᱛᱟᱲ ᱦᱚᱸ ᱵᱟᱠᱚ ᱵᱟᱧᱪᱟᱣ ᱫᱟᱲᱮᱭᱟᱜᱼᱟ᱾ ᱟᱫᱚ ᱟᱵᱚ ᱛᱟᱞᱟᱨᱮ ᱟᱹᱰᱤ ᱜᱟᱱ ᱦᱚᱲ ᱠᱚ ᱢᱮᱱᱟ, ᱥᱤᱠᱠᱷᱟ ᱨᱮᱭᱟᱜ ᱠᱚᱢᱤ ᱛᱮᱵᱚ ᱜᱩᱡᱩᱜ ᱠᱟᱱᱟ, ᱥᱤᱠᱠᱷᱟ ᱠᱚᱢ ᱜᱮᱭᱟ᱾ ᱱᱚᱣᱟ ᱫᱚ ᱯᱷᱟᱞᱛᱩ ᱠᱟᱛᱷᱟ ᱠᱟᱱᱟ᱾ ᱡᱮᱛᱮ ᱟᱹᱛᱩ ᱨᱮ ᱟᱫᱷᱟ ᱠᱷᱚᱡ ᱰᱷᱮᱨ ᱦᱚᱲ ᱫᱚᱠᱚ ᱥᱤᱠᱠᱷᱤᱛ ᱜᱮᱭᱟ᱾ ᱥᱠᱩᱞ ᱠᱚᱞᱮᱡᱽ ᱥᱮᱱᱚᱜ ᱠᱚᱲᱟ ᱠᱩᱲᱤ ᱜᱮᱛᱚ ᱟᱫᱷᱟ ᱠᱷᱚᱡ ᱰᱷᱮᱨ ᱢᱮᱱᱟᱜ ᱠᱚᱣᱟ᱾ ᱟᱨ ᱱᱤᱛ ᱟᱹᱰᱤ ᱜᱟᱱ ᱚᱞᱚᱜ ᱯᱟᱲᱦᱟᱜ, ᱟᱹᱰᱤ ᱜᱟᱱ ᱱᱚᱠᱨᱤ ᱡᱤᱵᱤ, ᱟᱹᱰᱤ ᱜᱟᱱ ᱚᱯᱷᱤᱥᱟᱨ ᱠᱚ ᱨᱤᱴᱟᱭᱟᱨ ᱮᱱᱟ᱾ ᱟᱫᱚ ᱛᱤᱱᱟᱹᱜ ᱦᱚᱲ ᱵᱚ ᱥᱤᱠᱠᱷᱤᱛᱚᱜᱼᱟ? ᱥᱤᱠᱠᱷᱤᱛ ᱦᱚᱲ ᱫᱚ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱞᱟᱹᱜᱤᱫ ᱫᱚ ᱵᱟᱠᱚ ᱥᱤᱠᱠᱷᱤᱛ ᱟᱠᱟᱱᱟ, ᱞᱟᱡ ᱟᱨ ᱯᱚᱨᱤᱵᱟᱨ ᱞᱟᱹᱜᱤᱫ᱾ ᱯᱚᱨᱤᱠᱠᱷᱟ ᱠᱚ ᱯᱟᱥ ᱟᱠᱟᱫᱼᱟ ᱞᱟᱡ ᱞᱟᱹᱜᱤᱫ, ᱥᱚᱢᱟᱡᱽ ᱞᱟᱹᱜᱤᱫ ᱛᱷᱚᱲᱤ᱾ ᱤᱧ ᱦᱚᱸᱛᱚ ᱥᱚᱢᱟᱡᱽ ᱨᱮᱭᱟᱜ ᱥᱤᱠᱠᱷᱟ ᱫᱚ ᱵᱟᱹᱧ ᱧᱟᱢ ᱞᱟᱜᱼᱟ᱾ ᱤᱧ ᱫᱚ ᱠᱚᱢᱟᱨᱥ ᱨᱮᱭᱟᱜ ᱰᱤᱜᱽᱨᱤᱧ ᱯᱟᱲᱦᱟᱣ ᱟᱠᱟᱫᱼᱟ ᱟᱨ ᱵᱤᱡᱽᱱᱮᱥ ᱢᱮᱱᱮᱡᱽᱢᱮᱱᱴ ᱠᱚᱨᱮᱱᱟᱜ ᱫᱮᱥ ᱵᱤᱫᱮᱥ ᱨᱮ᱾ ᱛᱚ ᱥᱤᱠᱠᱷᱟ ᱠᱚᱛᱮ ᱫᱚ ᱥᱚᱢᱟᱡᱽ ᱫᱚ ᱵᱟᱭ ᱵᱟᱧᱪᱟᱜ᱾ ᱥᱚᱢᱟᱡᱽ ᱵᱟᱧᱪᱟᱣ ᱞᱟᱹᱜᱤᱫ ᱵᱩᱫᱷᱤ ᱵᱤᱪᱟᱹᱨ ᱞᱟᱹᱠᱛᱤᱜᱼᱟ, ᱟᱭᱰᱤᱭᱟ ᱞᱟᱹᱠᱛᱤᱜᱼᱟ, ᱢᱤᱫᱴᱟᱝ ᱱᱮᱛᱟᱭ ᱞᱟᱹᱠᱛᱤᱜᱼᱟ, ᱱᱤᱛᱤ ᱞᱟᱹᱠᱛᱤᱜᱼᱟ, ᱨᱚᱬᱱᱤᱛᱤ ᱞᱟᱹᱠᱛᱤᱜᱼᱟ, ᱥᱚᱝᱜᱚᱴᱷᱚᱱ ᱞᱟᱹᱠᱛᱤᱜᱼᱟ, ᱠᱟᱹᱢᱤ ᱦᱚᱨᱟ ᱞᱟᱹᱠᱛᱤᱜᱼᱟ ᱟᱨ ᱴᱟᱨᱜᱮᱴ ᱞᱟᱹᱠᱛᱤᱜᱼᱟ᱾ ᱛᱚ ᱚᱱᱟ ᱡᱤᱱᱤᱥ ᱟᱵᱚ ᱟᱹᱫᱤᱵᱟᱹᱥᱤ ᱥᱮᱸᱜᱮᱞ ᱚᱵᱷᱤᱭᱟᱱ ᱴᱷᱮᱱ ᱢᱮᱱᱟᱜᱼᱟ᱾ ᱟᱫᱚ ᱢᱟ ᱤᱱᱟᱹ ᱠᱷᱟᱱ ᱤᱧᱟᱹᱜ ᱠᱟᱛᱷᱟ ᱱᱚᱰᱮᱧ ᱢᱩᱪᱟᱹᱫᱟ᱾ ᱛᱮᱦᱮᱧ ᱟᱨ ᱢᱤᱫ ᱫᱷᱟᱣ ᱟᱯᱮ ᱠᱚᱧ ᱥᱟᱨᱦᱟᱣ ᱯᱮᱭᱟ, ᱥᱚᱢᱚᱭ ᱯᱮ ᱮᱢ ᱠᱮᱜᱼᱟ᱾ ᱟᱫᱚ ᱟᱭᱳᱡᱚᱠ ᱠᱚ, ᱟᱵᱚᱨᱮᱱ ᱟᱹᱭᱩᱨᱤᱭᱟᱹ ᱠᱚᱣᱟᱜ ᱡᱩᱫᱤ ᱤᱪᱪᱷᱟ ᱢᱮᱱᱟᱜᱼᱟ, ᱤᱧᱟᱹᱜ ᱫᱚ ᱤᱪᱪᱷᱟ, ᱞᱮᱠᱤᱱ ᱤᱧᱟᱹᱜ ᱦᱚᱲᱢᱚ ᱴᱷᱤᱠ ᱵᱟᱹᱱᱩᱜᱼᱟ, ᱵᱟᱨ ᱫᱤᱱ ᱠᱷᱚᱱ ᱟᱹᱰᱤ ᱥᱚᱠᱛᱚᱧ ᱠᱷᱩᱜ ᱠᱟᱱᱟ, ᱱᱤᱛ ᱜᱮ ᱪᱮᱫ ᱞᱮᱠᱟ ᱟᱯᱮ ᱨᱚᱲ ᱞᱟᱹᱜᱤᱫ ᱠᱷᱩᱜ ᱛᱷᱤᱨ ᱟᱠᱟᱱᱟ ᱵᱮᱥ, ᱟᱨ ᱡᱟᱹᱯᱤᱫ ᱦᱚᱸ ᱵᱟᱹᱧ ᱫᱟᱲᱮᱭᱟᱜ ᱠᱟᱱᱟ ᱴᱷᱤᱠ᱾ ᱟᱫᱚ ᱱᱚᱰᱮ ᱠᱷᱚᱱ ᱡᱟᱣᱨᱟ ᱠᱟᱛᱮ ᱦᱩᱱᱟᱹᱝ ᱚᱱᱟ ᱯᱚᱠᱷᱨᱟ ᱪᱚᱠ, ᱥᱤᱫᱩ ᱢᱩᱨᱢᱩ ᱠᱟᱹᱱᱦᱩ ᱢᱩᱨᱢᱩ ᱛᱟᱹᱠᱤᱱᱟᱜ ᱡᱟᱦᱟᱸ ᱢᱩᱨᱛᱤ ᱢᱮᱱᱟᱜᱼᱟ, ᱚᱸᱰᱮ ᱦᱟᱹᱵᱤᱡ ᱯᱮ ᱨᱮᱞᱤ ᱫᱟᱲᱮᱭᱟᱜ ᱠᱷᱟᱱ ᱟᱹᱰᱤ ᱵᱮᱥᱚᱜᱚᱜᱼᱟ᱾ ᱠᱟᱨᱚᱱ ᱵᱟᱠᱷᱟᱱ ᱱᱚᱝᱠᱟᱜᱼᱟ, ᱡᱚᱝᱜᱚᱞ ᱢᱮ ᱢᱳᱨ ᱱᱟᱪᱟ ᱠᱤᱥᱤ ᱱᱮ ᱱᱟᱦᱤ ᱫᱮᱠᱷᱟ᱾ ᱟᱫᱚ ᱱᱚᱰᱮ ᱵᱚ ᱢᱤᱴᱤᱝ ᱠᱮᱜᱼᱟ, ᱵᱮᱥ ᱵᱚ ᱢᱤᱴᱤᱝ ᱠᱮᱜᱼᱟ᱾ ᱤᱧᱟᱹᱜ ᱠᱟᱛᱷᱟ ᱯᱮ ᱠᱩᱥᱤᱭᱟᱫᱟ ᱪᱮ ᱵᱟᱝᱜᱮ? ᱟᱯᱮᱭᱟᱜ ᱢᱚᱱᱮ ᱨᱮ ᱯᱟᱹᱛᱭᱟᱹᱣ ᱦᱤᱡᱩᱜ ᱠᱟᱱᱟ ᱛᱚ ᱵᱚ ᱫᱟᱲᱮᱭᱟᱜᱼᱟ? ᱮᱠᱫᱚᱢ ᱵᱚ ᱫᱟᱲᱮᱭᱟᱜᱼᱟ, ᱫᱟᱲᱮᱭᱟᱜ ᱛᱮᱜᱮ ᱦᱩᱭᱩᱜᱼᱟ᱾ ᱟᱨ ᱵᱟᱠᱷᱟᱱ ᱯᱮ ᱩᱭᱦᱟᱹᱨᱟ, ᱟᱨᱮ ᱵᱤᱡᱮᱯᱤ ᱢᱟᱨᱟᱝ ᱯᱟᱨᱴᱤ, ᱠᱚᱝᱜᱨᱮᱥ, ᱡᱮᱮᱢᱮᱢ ᱟᱹᱰᱤ ᱢᱟᱨᱟᱝ ᱯᱟᱨᱴᱤ, ᱟᱹᱰᱤ ᱰᱷᱮᱨ ᱴᱟᱠᱟ ᱢᱮᱱᱟᱜᱼᱟ, ᱟᱹᱰᱤ ᱰᱷᱮᱨ ᱮᱢᱮᱞᱮ ᱮᱢᱯᱤ ᱛᱟᱠᱚ ᱢᱮᱱᱟᱜ ᱠᱚᱣᱟ᱾ ᱴᱟᱠᱟ ᱰᱷᱮᱨ ᱦᱩᱭ ᱫᱟᱲᱮᱭᱟᱜᱼᱟ, ᱮᱢᱮᱞᱮ ᱮᱢᱯᱤ ᱰᱷᱮᱨ ᱦᱩᱭ ᱫᱟᱲᱮᱭᱟᱜᱼᱟ, ᱯᱟᱨᱴᱤ ᱢᱟᱨᱟᱝ ᱦᱩᱭ ᱫᱟᱲᱮᱭᱟᱜᱼᱟ, ᱢᱮᱱᱠᱷᱟᱱ ᱱᱚᱣᱟ ᱫᱚ ᱚᱱᱠᱟᱱ ᱫᱟᱨᱮ ᱠᱟᱱᱟ ᱡᱟᱦᱟᱸ ᱨᱮ ᱦᱟᱺᱰᱤ ᱜᱮ ᱡᱚᱜᱼᱟ᱾ ᱵᱩᱡᱷᱟᱹᱣᱮᱫᱼᱟ ᱯᱮ? ᱦᱟᱥᱟ ᱵᱷᱟᱥᱟ ᱡᱟᱹᱛᱤ ᱫᱷᱚᱨᱚᱢ ᱠᱚᱫᱚ ᱱᱚᱣᱟ ᱫᱟᱨᱮ ᱠᱚᱨᱮ ᱫᱚ ᱵᱟᱭ ᱡᱚᱜᱼᱟ᱾ ᱚᱸᱰᱮ ᱫᱚ ᱠᱷᱟᱹᱞᱤ ᱦᱟᱺᱰᱤ ᱡᱚᱜᱼᱟ ᱟᱨ ᱰᱟᱝᱨᱟ ᱡᱤᱞ, ᱥᱩᱠᱨᱤ ᱡᱤᱞ, ᱟᱨ ᱮᱱᱮᱡ ᱥᱮᱨᱮᱧ, ᱨᱟᱹᱥᱠᱟᱹ ᱨᱚᱢᱚᱡᱽ, ᱟᱨ ᱜᱩᱡᱩᱜ ᱢᱮ᱾ ᱛᱚ ᱟᱵᱚᱣᱟᱜ ᱥᱚᱝᱜᱚᱴᱷᱚᱱ, ᱤᱧ ᱫᱩᱧ ᱢᱮᱱᱟ, ᱵᱷᱟᱨᱚᱛ ᱫᱚ ᱵᱟᱝᱟ, ᱫᱷᱟᱹᱨᱛᱤ ᱨᱮ ᱡᱮᱛᱮ ᱠᱷᱚᱱ ᱢᱟᱨᱟᱝ ᱟᱹᱫᱤᱵᱟᱹᱥᱤ ᱥᱚᱝᱜᱚᱴᱷᱚᱱ ᱠᱟᱱᱟ, ᱡᱟᱦᱟᱸ ᱱᱤᱥᱪᱤᱛ ᱱᱮᱛᱟ ᱱᱤᱛᱤ ᱨᱚᱱᱱᱤᱛᱤ ᱫᱤᱥᱟ ᱥᱟᱵ ᱠᱟᱛᱮ ᱵᱚ ᱠᱟᱹᱢᱤ ᱠᱟᱱᱟ᱾ ᱟᱨ ᱱᱚᱣᱟ ᱛᱮᱜᱮ ᱟᱵᱚ ᱵᱚ ᱡᱤᱛᱠᱟᱹᱨᱚᱜᱼᱟ, ᱵᱟᱵᱚ ᱠᱚᱢᱟ᱾ ᱟᱵᱚ ᱜᱮ ᱵᱷᱟᱨᱚᱛ ᱨᱮᱱ 15 ᱠᱳᱴᱤ ᱟᱹᱫᱤᱵᱟᱹᱥᱤ ᱵᱚ ᱵᱟᱧᱪᱟᱣ ᱫᱟᱲᱮᱭᱟᱠᱚᱣᱟ᱾ ᱱᱤᱛ ᱫᱚ ᱥᱟᱨᱱᱟ ᱫᱷᱚᱨᱚᱢ ᱠᱳᱰ ᱟᱱᱫᱳᱞᱚᱱ ᱵᱚ ᱞᱟᱦᱟᱭᱮᱫᱼᱟ᱾ ᱱᱚᱣᱟ ᱥᱟᱞᱟᱜ ᱛᱮᱜᱮ ᱟᱹᱫᱤᱵᱟᱹᱥᱤ ᱨᱟᱥᱴᱨᱚ ᱨᱮᱭᱟᱜ ᱟᱱᱫᱳᱞᱚᱱ ᱦᱚᱸᱵᱚ ᱨᱟᱠᱟᱵᱟ᱾ ᱛᱮᱦᱮᱧ ᱫᱚ ᱥᱚᱢᱚᱭ ᱵᱟᱹᱱᱩᱜᱼᱟ, ᱚᱱᱟ ᱤᱫᱤ ᱠᱟᱛᱮ ᱵᱟᱹᱧ ᱞᱟᱹᱭᱮᱫᱼᱟ᱾ ᱱᱤᱱᱟᱹᱜ ᱜᱤᱧ ᱞᱟᱹᱭᱟ ᱡᱮ ᱵᱟᱝᱜᱟᱞ ᱨᱟᱡᱽ ᱫᱚ ᱵᱟᱝᱜᱟᱞᱤ ᱠᱚ ᱞᱟᱹᱜᱤᱫ ᱨᱟᱡᱽ ᱫᱚ ᱵᱟᱝ ᱠᱟᱱᱟ, ᱨᱟᱥᱴᱨᱚ ᱠᱟᱱᱟ᱾ ᱵᱤᱦᱟᱨ ᱫᱚ ᱵᱤᱦᱟᱨᱤ ᱠᱚ ᱞᱟᱹᱜᱤᱫ ᱨᱟᱡᱽ ᱫᱚ ᱵᱟᱝ ᱠᱟᱱᱟ, ᱨᱟᱥᱴᱨᱚ᱾ ᱯᱟᱧᱡᱟᱵᱽ ᱨᱟᱡᱽ ᱦᱚᱸ ᱯᱟᱧᱡᱟᱵᱤ ᱠᱚ ᱞᱟᱹᱜᱤᱫ ᱨᱟᱡᱽ ᱫᱚ ᱵᱟᱝ ᱠᱟᱱᱟ, ᱨᱟᱥᱴᱨᱚ᱾ ᱩᱲᱤᱥᱥᱟ ᱨᱟᱡᱽ ᱦᱚᱸ ᱩᱲᱤᱭᱟ ᱠᱚ ᱞᱟᱹᱜᱤᱫ ᱫᱚ ᱨᱟᱡᱽ ᱫᱚ ᱵᱟᱝ ᱠᱟᱱᱟ, ᱨᱟᱥᱴᱨᱚ᱾ ᱚᱱᱟ ᱨᱮᱭᱟᱜ ᱢᱟᱱᱮ ᱫᱚ ᱪᱮᱫ? ᱵᱟᱝᱜᱟᱞ ᱨᱮᱫᱚ ᱵᱟᱝᱜᱟᱞᱤ ᱠᱚᱣᱟᱜ ᱜᱮ ᱫᱟᱫᱟᱜᱤᱨᱤ ᱪᱟᱞᱟᱜᱼᱟ, ᱟᱠᱚᱣᱟᱜ ᱜᱮ ᱵᱷᱟᱥᱟ, ᱥᱚᱝᱥᱠᱨᱤᱛᱤ, ᱤᱛᱤᱦᱟᱥ, ᱢᱟᱦᱟᱯᱩᱨᱩᱥ ᱨᱮᱭᱟᱜ ᱠᱟᱛᱷᱟ ᱨᱟᱠᱟᱵᱼᱟ᱾ ᱵᱤᱦᱟᱨ ᱨᱮ ᱵᱤᱦᱟᱨᱤ ᱠᱚᱣᱟᱜ, ᱯᱟᱧᱡᱟᱵᱽ ᱨᱮ ᱯᱟᱧᱡᱟᱵᱤ, ᱩᱲᱤᱥᱥᱟ ᱨᱮ ᱩᱲᱤᱭᱟ ᱠᱚᱣᱟᱜ᱾ ᱛᱚ ᱡᱷᱟᱲᱠᱷᱚᱸᱰ ᱨᱮ ᱟᱵᱚ ᱟᱹᱫᱤᱵᱟᱹᱥᱤ ᱠᱚᱣᱟᱜ ᱫᱟᱫᱟᱜᱤᱨᱤ ᱪᱮᱫᱟᱜ ᱵᱟᱭ ᱪᱟᱞᱟᱜᱼᱟ? ᱪᱮᱫᱟᱜ ᱟᱵᱚᱣᱟᱜ ᱵᱷᱟᱥᱟ ᱥᱚᱝᱥᱠᱨᱤᱛᱤ ᱱᱚᱰᱮ ᱵᱟᱭ ᱥᱛᱷᱟᱯᱤᱛᱚᱜᱼᱟ? ᱪᱮᱫᱟᱜ ᱟᱵᱚ ᱢᱟᱹᱞᱤᱠ ᱡᱟᱭᱜᱟ ᱨᱮ ᱠᱚᱠᱚᱭ ᱠᱚ ᱞᱮᱠᱟ ᱵᱚ ᱥᱟᱡᱟᱜᱼᱟ? ᱛᱚ ᱱᱚᱣᱟ ᱜᱮ ᱠᱟᱱᱟ ᱨᱟᱥᱴᱨᱚ᱾ ᱡᱷᱟᱲᱠᱷᱚᱸᱰ ᱨᱮ ᱟᱹᱫᱤᱵᱟᱹᱥᱤ ᱵᱟᱵᱚ ᱵᱟᱧᱪᱟᱜ ᱠᱷᱟᱱ, ᱵᱷᱟᱨᱚᱛ ᱨᱮᱭᱟᱜ ᱚᱠᱟ ᱨᱟᱡᱽ ᱨᱮᱦᱚᱸ ᱟᱹᱫᱤᱵᱟᱹᱥᱤ ᱵᱟᱵᱚ ᱵᱟᱧᱪᱟᱜ, ᱱᱚᱣᱟ ᱵᱩᱡᱷᱟᱹᱣ ᱯᱮ᱾ ᱚᱱᱟᱛᱮ ᱱᱤᱛ ᱟᱵᱚ ᱥᱟᱢᱟᱝ ᱨᱮ ᱟᱹᱰᱤ ᱢᱟᱨᱟᱝ ᱪᱮᱞᱮᱧᱡᱽ ᱡᱮ झारखंड को आदिवासियों का राष्ट्र बनाएंगे और यहाँ से दुनिया के आदिवासियों को बचाएंगे। और इसको बचाने के लिए बंगाल, उड़ीसा, आसाम, जहाँ भी आदिवासी है, उसको यहाँ बुलाएंगे, उसका ताकत यहाँ लेंगे। ये झारखंड बचेगा आदिवासी राष्ट्र, तो भारत का आदिवासी बचेगा। ᱟᱨ ᱵᱷᱟᱨᱚᱛ ᱨᱮᱱ ᱦᱚᱲ ᱦᱤᱱᱫᱩ ᱨᱟᱥᱴᱨ ᱠᱚ ᱢᱮᱱᱮᱜᱼᱟ, ᱮᱸᱰᱮᱠᱷᱟᱱ ᱟᱵᱚ ᱟᱹᱫᱤᱵᱟᱹᱥᱤ ᱨᱟᱥᱴᱨ ᱪᱮᱫᱟᱜ ᱵᱟᱵᱚ ᱢᱮᱱᱟ? ᱛᱚ ᱱᱚᱣᱟ ᱠᱟᱛᱷᱟ ᱦᱚᱸ ᱟᱨᱦᱚᱸ ᱫᱤᱱ ᱟᱵᱚ ᱱᱟᱦᱟᱜ ᱵᱤᱪᱟᱹᱨ ᱨᱮᱵᱚ ᱜᱟᱞᱢᱟᱨᱟᱣᱟ᱾ ᱞᱮᱠᱤᱱ ᱤᱧ ᱟᱯᱮ ᱪᱮᱛᱟᱱ ᱨᱮ ᱵᱷᱚᱨᱥᱟ ᱢᱮᱱᱟᱜᱼᱟ, ᱟᱨ ᱟᱯᱮ ᱠᱚᱣᱟᱜ ᱤᱧ ᱪᱮᱛᱟᱱ ᱨᱮ ᱵᱷᱚᱨᱥᱟ ᱢᱮᱱᱟᱜᱼᱟ ᱪᱮ ᱵᱟᱝᱟ, ᱢᱟᱥᱮ ᱞᱟᱹᱭ ᱯᱮ᱾ ᱴᱷᱤᱠ ᱜᱮᱭᱟ, ᱛᱚ ᱢᱟ ᱱᱤᱭᱟᱹ ᱠᱚᱜᱮ ᱨᱚᱲ ᱠᱟᱛᱮ ᱤᱧᱟᱹᱜ ᱠᱟᱛᱷᱟᱧ ᱢᱩᱪᱟᱹᱫᱟ᱾ ᱟᱨ ᱟᱯᱮ ᱠᱚ ᱪᱮᱫ ᱯᱮ ᱢᱮᱱᱮᱜᱼᱟ? ᱤᱱᱟᱹ ᱠᱷᱟᱱ ᱯᱚᱠᱷᱨᱟ ᱪᱚᱠ ᱥᱤᱫᱩ ᱢᱩᱨᱢᱩ, ᱠᱟᱹᱱᱩ ᱢᱩᱨᱢᱩ ᱦᱟᱹᱵᱤᱡ ᱵᱚ ᱨᱮᱞᱤᱭᱟ ᱛᱚ? ᱪᱮᱫ ᱯᱮ ᱢᱮᱱᱮᱜᱼᱟ? ᱨᱮᱞᱤᱭᱟ ᱵᱚ? ᱟᱞᱚ ᱯᱮ ᱞᱟᱸᱜᱟ ᱛᱷᱟᱠᱟᱜᱼᱟ, ᱨᱮᱞᱤᱭᱟ ᱵᱚ, ᱛᱚᱵᱮ ᱮᱱᱟᱝ ᱫᱩᱢᱠᱟᱹ ᱨᱮᱱ ᱦᱚᱲ ᱠᱚ ᱵᱩᱡᱷᱟᱹᱣᱟ, ᱭᱟ ᱥᱮᱸᱜᱮᱞ ᱠᱚ ᱦᱮᱡ ᱟᱠᱟᱱᱟ ᱟᱥᱟᱢ, ᱵᱟᱝᱜᱟᱞ, ᱵᱤᱦᱟᱨ, ᱩᱲᱤᱥᱥᱟ ᱟᱨ ᱡᱷᱟᱲᱠᱷᱚᱸᱰ ᱠᱷᱚᱱ᱾ ᱦᱚᱲ ᱠᱚ ᱠᱚᱢ ᱨᱮᱦᱚᱸ ᱱᱩᱠᱩ ᱫᱚᱠᱚ ᱥᱮᱱᱟ ᱠᱟᱱᱟ᱾ ᱟᱨ ᱵᱟᱹᱠᱤ ᱫᱚ ᱚᱱᱮ ᱵᱚ ᱵᱷᱟᱥᱚᱱ ᱠᱮᱫ ᱞᱮᱠᱟ ᱥᱮᱛᱟ ᱪᱮ ᱥᱩᱠᱨᱤ ᱪᱮ ᱪᱤᱞᱤ ᱠᱟᱱᱟ ᱠᱚ ᱵᱟᱝ ᱵᱟᱰᱟᱭᱚᱜ ᱠᱟᱱᱟ᱾ ᱢᱤᱫᱴᱟᱝ ᱥᱚᱝᱜᱚᱴᱷᱚᱱ ᱨᱮᱱᱮ ᱟᱹᱭᱩᱨ ᱠᱮᱫ ᱠᱚᱣᱟ, ᱢᱟᱹᱡᱷᱤ ᱯᱟᱨᱜᱟᱱᱟ ᱥᱚᱝᱜᱚᱴᱷᱚᱱ, ᱪᱤᱞᱤ ᱵᱷᱤᱢ ᱢᱚᱱᱰᱚᱞ, ᱢᱟᱱᱮ ᱟᱹᱭᱩᱨ ᱠᱚᱜᱮ ᱟᱵᱚ ᱫᱚᱠᱚ ᱰᱚᱰᱷᱟᱜ ᱥᱮᱫ ᱠᱚ ᱤᱫᱤ ᱠᱷᱟᱸᱡᱚ ᱠᱟᱵᱚ ᱠᱟᱱᱟ᱾ ᱛᱚ ᱢᱟ ᱥᱟᱱᱟᱢ ᱠᱚ ᱟᱨᱦᱚᱸ ᱡᱚᱦᱟᱨ ᱟᱨ ᱟᱹᱰᱤ ᱥᱟᱨᱦᱟᱣ᱾